ᱜᱚᱴᱟ ᱦᱟᱴ ᱯᱟᱛᱟ ᱞᱟᱝ ᱫᱟᱬᱟ ᱠᱮᱫᱟ, ᱢᱤᱫᱴᱮᱱ ᱦᱚᱸ ᱥᱮᱞᱯᱷᱤ ᱵᱟᱞᱟᱝ ᱛᱩᱞᱟᱹᱣ ᱞᱮᱱᱟ᱾ ᱢᱟᱥᱮ ᱠᱟᱹᱴᱤᱡ ᱞᱟᱝ ᱥᱮᱞᱯᱷᱤ ᱜᱚᱫ ᱞᱮᱱ ᱜᱮ᱾ ᱟᱪᱪᱷᱟ, ᱛᱟᱭ ᱜᱮ ᱛᱚᱵᱮ᱾ ᱦᱮᱸ᱾ ᱱᱚᱰᱮ ᱜᱮ ᱥᱮ ᱚᱱᱟ ᱵᱟᱦᱟ ᱵᱟᱜᱟᱱ? ᱵᱟᱦᱟ ᱵᱟᱜᱟᱱ ᱥᱮᱫ ᱨᱮᱜᱮ ᱪᱚᱞᱚ᱾ ᱪᱚᱞᱚ᱾ ᱱᱟ ᱫᱟ, ᱟᱨ ᱢᱤᱫᱴᱮᱱ ᱞᱟᱝ ᱛᱩᱞᱟᱹᱣ ᱞᱮᱱ ᱜᱮ ᱥᱮ᱾ ᱟᱨᱚ ᱢᱤᱫᱴᱮᱱ? ᱦᱮᱸ᱾ ᱟᱪᱪᱷᱟ᱾ ᱞᱟᱦᱟ ᱫᱟ᱾ ᱦᱮᱸ? ᱛᱤᱦᱤᱧᱟᱜ ᱫᱤᱱ ᱨᱮ ᱨᱟᱹᱥᱠᱟᱹ ᱛᱮ ᱪᱮᱫ ᱢᱮᱢᱮᱱ ᱥᱟᱱᱟᱧ ᱠᱟᱱᱟ? ᱪᱷᱟᱯᱚᱞ, ᱫᱚᱦᱚ ᱢᱮᱭᱟᱞᱮ ᱥᱟᱱᱛᱟᱲ ᱵᱟᱠᱷᱳᱞ ᱨᱮ᱾ ᱦᱚᱨᱚᱜ ᱟᱢᱟᱹᱧ ᱞᱮᱸᱜᱟ ᱛᱤᱨᱮ ᱫᱷᱚᱨᱚᱢ ᱪᱟᱹᱴᱤ ᱢᱮᱲᱦᱮᱫ ᱥᱟᱠᱚᱢ, ᱴᱤᱰᱟᱹᱜ ᱟᱢᱟᱹᱧ ᱢᱤᱫ ᱴᱤᱠᱟᱹᱜ ᱠᱤᱭᱟᱹ ᱥᱤᱸᱫᱩᱨ, ᱥᱟᱡᱟᱣ ᱛᱟᱢᱟᱹᱧ ᱢᱚᱞᱚᱝ ᱦᱚᱨᱟ ᱛᱤ᱾ ᱞᱟᱦᱟ ᱫᱟ, ᱥᱟᱹᱨᱤᱢ ᱢᱮᱱ ᱮᱫᱟ? ᱮᱠᱫᱚᱢ ᱥᱟᱹᱨᱤ, ᱵᱟᱹᱧ ᱮᱲᱮᱫ ᱢᱮᱭᱟ᱾ ᱵᱟᱢ ᱯᱟᱹᱛᱭᱟᱹᱜ ᱠᱟᱱᱟ ᱛᱚ? ᱪᱚᱞᱚ, ᱛᱮᱦᱮᱧ ᱜᱮ ᱤᱫᱤ ᱢᱮᱭᱟ ᱟᱞᱮ ᱚᱲᱟᱜ ᱛᱮ᱾ ᱞᱟᱦᱟ ᱫᱟ, ᱥᱟᱹᱨᱤ? ᱮᱠᱫᱚᱢ ᱥᱟᱹᱨᱤ᱾ ᱠᱷᱮᱨᱣᱟᱞ ᱵᱮᱴᱟ, ᱠᱷᱮᱨᱣᱟᱞ ᱵᱮᱴᱟ, ᱫᱮᱞᱟ ᱥᱮ ᱦᱮᱡ ᱞᱮᱱ ᱢᱮ ᱵᱮᱴᱟ᱾ ᱡᱟᱦᱟᱱᱟᱜ ᱮᱢ ᱦᱚᱦᱚᱧ ᱠᱟᱱᱟ ᱵᱟᱵᱟ? ᱦᱮᱸ ᱵᱮᱴᱟ, ᱦᱮᱸ᱾ ᱢᱤᱫ ᱟᱺᱜᱤᱵᱷᱟᱨᱤᱧ ᱮᱢᱟᱢ ᱞᱟᱹᱜᱤᱫ ᱵᱮᱴᱟ᱾ ᱟᱺᱜᱤᱵᱷᱟᱨ? ᱦᱮᱸ, ᱪᱮᱫ ᱟᱺᱜᱤᱵᱷᱟᱨ ᱵᱟᱵᱟ? ᱦᱮᱸ ᱵᱮᱴᱟ, ᱮᱢᱟᱢ ᱞᱟᱹᱜᱤᱫ ᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱟᱜᱼᱥᱟᱨ ᱠᱟᱹᱯᱤ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱤᱛᱠᱟᱹᱨ ᱪᱟᱹᱧ ᱮᱢ ᱪᱟᱞᱟᱢ ᱞᱟᱹᱜᱤᱫ ᱵᱮᱴᱟ᱾ ᱦᱟᱛᱟᱣᱟᱹᱧ ᱵᱟᱵᱟ, ᱟᱺᱜᱤᱵᱷᱟᱨᱤᱧ ᱦᱟᱛᱟᱣᱟ᱾ ᱪᱮᱫᱟᱜ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱢᱟᱜ ᱤᱧᱟᱹᱜ ᱢᱚᱛᱚ ᱫᱚ ᱵᱟᱝ ᱠᱟᱱᱟ ᱵᱟᱵᱟ᱾ ᱦᱮᱸ ᱵᱮᱴᱟ, ᱦᱮᱸ᱾ ᱥᱟᱱᱟᱢ ᱫᱤᱥᱚᱢ ᱨᱮᱱ ᱦᱚᱲᱟᱜ ᱠᱟᱱ ᱜᱮᱭᱟ᱾ ᱟᱨ ᱱᱚᱣᱟ ᱨᱮᱫᱚ ᱥᱟᱱᱟᱢ ᱥᱟᱱᱛᱟᱲ ᱦᱚᱯᱚᱱ ᱡᱚᱯᱲᱟᱣ ᱛᱟᱦᱮᱱ ᱦᱩᱭᱩᱜ ᱛᱟᱵᱚᱱᱟ᱾ ᱦᱮᱸ ᱵᱮᱴᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚ ᱟᱹᱰᱤ ᱢᱟᱨᱟᱝ ᱡᱩᱢᱤᱫ ᱫᱟᱲᱮ ᱠᱟᱱᱟ ᱵᱟᱵᱟ᱾ ᱦᱮᱸ ᱵᱮᱴᱟ, ᱦᱮᱸ᱾ ᱡᱩᱢᱤᱫ ᱫᱟᱲᱮ ᱠᱟᱱᱟ᱾ ᱦᱮᱸ᱾ ᱵᱟᱵᱟ, ᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱠᱷᱮᱨᱣᱟᱞ ᱢᱟᱹᱭᱥᱤ ᱢᱤᱫᱩᱱ ᱴᱟᱺᱰᱤ ᱨᱮ ᱥᱮᱱ ᱠᱟᱛᱮᱧ ᱞᱟᱹᱭ ᱯᱟᱥᱱᱟᱣ ᱟᱠᱚᱣᱟ ᱵᱟᱵᱟ᱾ ᱦᱮᱸ ᱵᱮᱴᱟ, ᱦᱮᱸ᱾ ᱞᱤᱞᱟᱹᱢᱚᱜ ᱠᱟᱱ ᱚᱛ ᱦᱟᱥᱟ ᱚᱲᱟᱜ ᱫᱩᱣᱟᱹᱨ ᱵᱩᱠᱟᱹ ᱛᱚᱯᱟ ᱴᱷᱟᱶ ᱞᱤᱞᱟᱹᱢᱚᱜ ᱦᱚᱨ ᱨᱮ ᱪᱟᱪᱟᱣ ᱟᱠᱟᱱᱟ ᱟᱵᱚᱣᱟᱜ ᱞᱟᱭ ᱞᱟᱠᱪᱟᱨ ᱡᱟᱹᱛᱤ ᱫᱷᱚᱨᱚᱢ ᱥᱮᱨᱣᱟ ᱥᱟᱶᱛᱟ᱾ ᱠᱩᱪᱤᱛᱚᱜ ᱠᱟᱱᱟ ᱛᱤᱦᱤᱧ ᱟᱵᱚᱣᱟᱜ ᱛᱟᱲᱟᱢ ᱰᱟᱦᱟᱨ᱾ ᱚᱱᱟᱛᱮ ᱤᱧᱟᱹᱝ ᱢᱮᱱ, ᱥᱟᱱᱛᱟᱲ ᱠᱟᱱ ᱠᱷᱟᱱᱮᱢ ᱱᱚᱣᱟ ᱠᱚ ᱵᱟᱧᱪᱟᱣ ᱨᱩᱣᱟᱹᱲ ᱦᱩᱭᱩᱜ ᱠᱷᱟᱱ ᱫᱮᱞᱟ ᱥᱟᱱᱟᱢ ᱥᱟᱱᱛᱟᱲ ᱡᱩᱢᱤᱫ ᱠᱟᱛᱮ ᱞᱟᱹᱲᱦᱟᱹᱭ ᱟᱱᱟ ᱜᱮ᱾ ᱦᱮᱸ ᱵᱮᱴᱟ, ᱦᱮᱸ᱾ ᱦᱚᱠ ᱟᱹᱭᱫᱟᱹᱨ ᱵᱚᱱ ᱧᱟᱢ ᱨᱩᱣᱟᱹᱲᱟ᱾ ᱦᱮᱸ ᱵᱮᱴᱟ, ᱵᱟᱵᱟ, ᱦᱮᱸ᱾ ᱫᱮᱱ ᱤᱢᱟᱹᱧ ᱢᱮ ᱟᱜᱼᱥᱟᱨ ᱠᱟᱹᱯᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱤᱛᱠᱟᱹᱨ ᱪᱤᱱ᱾ ᱦᱮᱸ ᱵᱮᱴᱟ, ᱥᱟᱵ ᱢᱮ᱾ ᱟᱥᱤᱥᱟᱹᱧ ᱢᱮ ᱵᱟᱵᱟ, ᱛᱷᱩᱢᱟᱹᱧ ᱢᱮ᱾ ᱱᱚᱣᱟ ᱠᱟᱹᱢᱤ ᱥᱟᱨ ᱠᱚ ᱥᱟᱹᱜᱩᱱ ᱠᱚ ᱛᱤᱧ ᱢᱟ᱾ ᱦᱚᱲᱢᱚ ᱯᱮᱨᱮᱡ ᱤᱧ ᱛᱷᱩᱢᱟᱢ ᱠᱟᱱᱟ ᱵᱮᱴᱟ, ᱚᱱᱛᱚᱨ ᱯᱮᱨᱮᱡ ᱟᱥᱤᱥᱟᱢ ᱠᱟᱱᱟ᱾ ᱟᱢᱟᱜ ᱛᱟᱲᱟᱢ ᱰᱟᱦᱟᱨ ᱥᱟᱨ ᱠᱚ ᱥᱟᱹᱜᱩᱱ ᱠᱚ ᱢᱟ ᱵᱟᱲᱮ᱾ ᱪᱟᱯᱚ ᱡᱩᱲᱩ ᱛᱮᱠᱚ ᱵᱚᱫᱟᱣᱮᱫ ᱢᱮ᱾ ᱵᱟᱠᱨᱟ ᱡᱩᱲᱩ ᱫᱚᱠᱚ ᱮᱲᱮᱭᱮᱫ ᱢᱮ᱾ ᱡᱩᱢᱤᱫ ᱠᱟᱛᱮ ᱞᱟᱹᱲᱦᱟᱹᱭ ᱵᱮᱜᱚᱨ ᱵᱟᱵᱚᱱ ᱧᱟᱢᱟ ᱦᱚᱠ ᱟᱹᱭᱫᱟᱹᱨ ᱫᱚ᱾ ᱡᱩᱢᱤᱫ ᱠᱟᱛᱮ ᱞᱟᱹᱲᱦᱟᱹᱭ ᱵᱮᱜᱚᱨ ᱵᱟᱵᱚᱱ ᱧᱟᱢᱟ ᱦᱚᱠ ᱟᱹᱭᱫᱟᱹᱨ᱾ ᱟᱢ ᱫᱚ ᱴᱷᱤᱠ ᱠᱟᱛᱷᱟ ᱜᱮᱢ ᱞᱟᱹᱭ ᱠᱟᱫᱟ ᱵᱮᱴᱟ, ᱟᱢ ᱫᱚ ᱴᱷᱤᱠ ᱠᱟᱛᱷᱟ ᱜᱮᱢ ᱞᱟᱹᱭ ᱠᱟᱫᱟ᱾ ᱥᱟᱱᱟᱢ ᱥᱟᱱᱛᱟᱲ ᱡᱩᱢᱤᱫᱚᱜ ᱦᱩᱭᱩᱜᱼᱟ, ᱡᱩᱢᱤᱫ ᱟᱱᱟᱜ ᱜᱮ ᱦᱚᱠ ᱟᱹᱭᱫᱟᱹᱨ ᱵᱚᱱ ᱧᱟᱢ ᱨᱩᱣᱟᱹᱲᱟ ᱵᱮᱴᱟ, ᱦᱚᱠ ᱟᱹᱭᱫᱟᱹᱨ ᱵᱚᱱ ᱧᱟᱢ ᱨᱩᱣᱟᱹᱲᱟ᱾ ᱦᱮᱸ, ᱵᱟᱝ ᱦᱟᱸᱜ, ᱞᱟᱛᱟᱨ ᱠᱩᱞᱦᱤ ᱨᱮ ᱪᱮᱫ ᱢᱤᱫᱴᱟᱝ ᱜᱟᱞᱢᱟᱨᱟᱣ ᱞᱟᱹᱜᱤᱫ ᱠᱚ ᱦᱚᱦᱚ ᱠᱟᱣᱫᱤᱧᱟ, ᱚᱸᱰᱮ ᱠᱟᱹᱴᱤᱡ ᱤᱧ ᱪᱟᱞᱟᱣ ᱦᱮᱡ ᱞᱮᱱ ᱜᱮ᱾ ᱵᱟ, ᱛᱤᱱᱟᱹᱜ ᱢᱚᱡᱽ, ᱛᱤᱱᱟᱹᱜ ᱱᱟᱯᱟᱭ ᱱᱚᱣᱟ ᱥᱟᱱᱛᱟᱲᱟᱜ ᱚᱲᱟᱜ ᱫᱩᱣᱟᱹᱨ᱾ ᱱᱟᱦᱟ ᱫᱟ᱾ ᱦᱮᱸ, ᱞᱟᱹᱭ ᱢᱮ᱾ ᱱᱚᱣᱟ ᱠᱚᱫᱚ ᱪᱮᱫ ᱯᱮ ᱟᱠᱟ ᱟᱠᱟᱫᱟ? ᱦᱚ, ᱚᱱᱟ ᱠᱚ? ᱦᱮᱸ᱾ ᱦᱮᱸ, ᱱᱚᱣᱟ ᱫᱚ ᱛᱩᱢᱫᱟᱜ ᱠᱟᱱᱟ ᱪᱷᱟᱯᱚᱞ᱾ ᱛᱩᱢᱫᱟᱜ? ᱦᱮᱸ, ᱱᱚᱣᱟ ᱫᱚ ᱛᱩᱢᱫᱟᱜ᱾ ᱚ᱾ ᱟᱨ ᱦᱚᱸᱜᱼᱚᱭ ᱚᱱᱟ ᱟᱠᱟ ᱢᱮᱱᱟᱜ, ᱱᱚᱣᱟ ᱫᱚ ᱴᱟᱢᱟᱠ ᱠᱟᱱᱟ᱾ ᱴᱟᱢᱟᱠ? ᱦᱮᱸ, ᱱᱚᱣᱟ ᱫᱚ ᱴᱟᱢᱟᱠ᱾ ᱚ᱾ ᱟᱨ ᱚᱱᱮ ᱚᱱᱟ ᱫᱷᱟᱨᱮ ᱟᱠᱟ ᱢᱮᱱᱟᱜ, ᱚᱱᱟ ᱫᱚ ᱛᱤᱨᱭᱳ ᱵᱟᱱᱟᱢ᱾ ᱛᱤᱨᱭᱳ ᱵᱟᱱᱟᱢ? ᱦᱮᱸ, ᱚᱱᱟ ᱛᱤᱨᱭᱳ ᱵᱟᱱᱟᱢ᱾ ᱚ᱾ ᱦᱮᱸ, ᱱᱚᱣᱟ ᱠᱚ ᱟᱛᱮ ᱟᱞᱮ ᱥᱟᱱᱛᱟᱲ ᱡᱷᱚᱢᱚᱨ ᱡᱷᱚᱢᱚᱨ ᱞᱮ ᱮᱱᱮᱡ ᱥᱮᱨᱮᱧᱟ᱾ ᱱᱟᱦᱟ ᱫᱟ, ᱤᱧ ᱫᱩᱧ ᱢᱚᱱᱮᱭᱟ ᱚᱱᱟ ᱛᱩᱢᱫᱟᱜ ᱴᱟᱢᱟᱠ ᱠᱷᱚᱱ ᱫᱚ ᱰᱤᱡᱮ ᱵᱚᱠᱥ ᱨᱮᱱᱟᱜ ᱥᱮᱨᱮᱧ ᱜᱮ ᱵᱷᱟᱜᱮ ᱵᱩᱡᱷᱟᱹᱜᱼᱟ᱾ ᱢᱟᱥᱮ ᱟᱢᱟᱜ ᱢᱳᱵᱟᱭᱤᱞ ᱨᱮ ᱥᱮᱨᱮᱧ ᱪᱟᱞᱟᱣ ᱛᱟᱞᱟᱝ ᱢᱮ᱾ ᱟᱪᱪᱷᱟ, ᱟᱢ ᱡᱚᱠᱷᱚᱱ ᱞᱟᱹᱭ ᱫᱟ ᱛᱟᱦᱞᱮᱧ ᱪᱟᱹᱞᱩᱭᱮᱫᱟ᱾ ᱢᱟ, ᱧᱮᱞ ᱢᱮ᱾ ᱪᱮᱦᱨᱟ, ᱟᱹᱰᱤ ᱱᱟᱯᱟᱭ᱾ ᱫᱟᱫᱟ, ᱟᱢ ᱱᱚᱝᱠᱟ ᱥᱟᱹᱜᱩᱱ ᱵᱮᱲᱟ ᱨᱮ? ᱦᱳᱭ ᱭᱟ ᱵᱚᱠᱚᱧ, ᱮᱭᱟ ᱱᱚᱝᱠᱟ ᱥᱟᱹᱜᱩᱱ ᱵᱮᱲᱟ ᱨᱮ ᱵᱟᱹᱧ ᱦᱮᱡ ᱞᱮᱱᱠᱷᱟᱱ ᱟᱵᱮᱱᱟᱜ ᱱᱚᱣᱟ ᱠᱷᱮᱞᱳᱰ ᱠᱟᱨᱫᱷᱟᱹᱱᱤᱧ ᱧᱮᱞ ᱠᱮᱭᱟ ᱪᱤᱠᱟᱹᱛᱮ? ᱫᱟᱫᱟ᱾ ᱮᱭᱟ ᱢᱮᱢᱮᱱ ᱢᱟᱛᱚ ᱵᱟᱝ ᱥᱟᱱᱟᱧ ᱠᱟᱱᱟ, ᱟᱨ ᱵᱟᱝ ᱢᱮᱱ ᱠᱟᱛᱮ ᱩᱠᱩᱨᱤᱧ ᱛᱟᱦᱮᱸ ᱫᱟᱲᱮᱭᱟᱜ ᱠᱟᱱᱟ? ᱫᱟᱫᱟ᱾ ᱪᱷᱟᱯᱚᱞ, ᱵᱟᱦ᱾ ᱵᱟ, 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 ᱵᱟ᱾ ᱛᱤᱱᱟᱹᱜ ᱢᱚᱡᱽ ᱰᱨᱮᱥ ᱛᱟᱭ᱾ ᱮᱭᱟ ᱪᱷᱟᱯᱚᱞ ᱥᱮᱫ ᱠᱚᱭᱚᱜ ᱞᱮᱠᱷᱟᱱ ᱢᱮᱫ ᱦᱚᱸ ᱢᱮᱫ ᱤᱲᱤᱡ ᱜᱚᱫᱚᱜᱼᱟ᱾ ᱮᱭᱟ ᱵᱟᱛᱟᱣ ᱦᱩᱭᱩᱜᱼᱟ᱾ ᱮᱭᱟ ᱱᱚᱣᱟ ᱥᱟᱱᱛᱟᱲ ᱵᱟᱠᱷᱳᱞ ᱨᱮ ᱦᱩᱞᱟᱹ ᱪᱚᱢᱠᱟᱣ ᱜᱚᱫ ᱠᱟᱜᱼᱟ᱾ ᱟᱨᱮ ᱫᱟᱫᱟ, ᱤᱧ ᱠᱚᱲᱟ ᱦᱚᱸᱛᱚ ᱧᱮᱞᱮ ᱦᱩᱭᱩᱜᱼᱟ, ᱚᱠᱟ ᱢᱚᱰᱮᱞ ᱪᱷᱟᱴ ᱨᱮᱱ ᱠᱚᱲᱟ᱾ ᱟᱨ ᱚᱱᱠᱟ ᱪᱚᱭᱮᱥ ᱦᱚᱸᱛᱚ ᱵᱟᱝ ᱠᱚᱢ ᱛᱤᱧᱟᱹ᱾ ᱦᱮᱸ᱾ ᱟᱨᱮ ᱫᱟᱫᱟ, ᱱᱩᱭ ᱜᱮᱛᱚ ᱩᱱᱤ ᱵᱚᱦᱩ ᱨᱩᱯᱤ᱾ ᱦᱮᱸ ᱭᱟ ᱵᱚᱠᱚᱧ, ᱤᱧᱤᱧ ᱢᱮᱱᱮᱫ, ᱥᱟᱝ ᱵᱟᱸᱫᱚ ᱱᱟᱹᱲᱤ ᱞᱮᱠᱟ ᱢᱚᱱᱮ ᱡᱤᱣᱤ ᱛᱟᱵᱮᱱ ᱛᱚᱯᱚᱞ ᱩᱨᱤᱡ ᱠᱟᱱᱟ᱾ ᱮᱭᱟ ᱢᱚᱱᱮ ᱥᱟᱶ ᱢᱚᱱᱮ, ᱡᱤᱣᱤ ᱥᱟᱶ ᱡᱤᱣᱤ ᱜᱟᱵᱟᱣ ᱜᱟᱵᱟᱱ ᱟᱠᱟᱱ ᱛᱟᱵᱮᱱᱟ᱾ ᱮᱭᱟ ᱫᱩᱞᱟᱹᱲ ᱨᱮᱱᱟᱜ ᱚᱜᱚᱢ ᱫᱚᱨᱭᱟ ᱫᱟᱜ ᱨᱮ ᱞᱚᱠᱷᱟ ᱦᱮᱞᱠᱟᱣ ᱵᱮᱱ ᱮᱱᱮᱡ ᱠᱟᱱᱟ᱾ ᱢᱮᱱᱠᱷᱟᱱ ᱵᱟᱝ ᱭᱟ ᱵᱚᱠᱚᱧ, ᱵᱟᱝ᱾ ᱮᱭᱟ ᱱᱚᱣᱟ ᱥᱟᱹᱜᱟᱹᱭ, ᱮᱭᱟ ᱱᱚᱣᱟ ᱥᱟᱹᱜᱟᱹᱭ ᱫᱚ ᱛᱚᱯᱟ ᱞᱟᱜᱟᱣ ᱢᱮᱭᱟ᱾ ᱪᱮᱫ? ᱪᱮᱫ ᱮᱢ ᱞᱟᱹᱭ ᱠᱮᱫᱟ? ᱤᱧ ᱪᱷᱟᱯᱚᱞ ᱥᱟᱶ ᱥᱟᱹᱜᱟᱹᱭ? ᱦᱮᱸ, ᱦᱮᱸ, ᱛᱚᱯᱟ ᱞᱟᱜᱟᱣ ᱢᱮᱭᱟ᱾ ᱫᱟᱫᱟ, ᱱᱟᱦᱟᱜ ᱟᱨ ᱪᱷᱟᱯᱚᱞ ᱛᱟᱞᱟ ᱨᱮᱫᱚ ᱵᱟᱯᱟᱜ ᱥᱟᱫᱚᱢ ᱛᱮᱞᱟᱝᱟ, ᱵᱟᱝᱠᱷᱟᱡ ᱫᱟᱫᱟ ᱢᱮᱱᱛᱮ ᱵᱟᱹᱧ ᱩᱨᱩᱢ᱾ ᱱᱟᱦᱟᱜ! ᱮᱭᱟ ᱟᱵᱚᱣᱟᱜ ᱥᱚᱢᱟᱡᱽ ᱨᱮ, ᱮᱭᱟ ᱟᱵᱚᱣᱟᱜ ᱥᱟᱶᱛᱟ ᱨᱮ ᱢᱮᱱᱟᱜ ᱠᱚᱣᱟ ᱫᱚᱝ, ᱞᱟᱜᱽᱲᱮ, ᱵᱟᱦᱟ, ᱥᱚᱨᱦᱟᱭ, ᱰᱟᱱᱴᱟ, ᱞᱩᱨᱤ᱾ ᱮᱭᱟ ᱱᱟᱯᱟᱭ ᱱᱟᱯᱟᱭ ᱠᱩᱲᱤ ᱜᱤᱫᱽᱨᱟᱹ ᱵᱟᱢ ᱧᱟᱢ ᱞᱮᱫ ᱠᱚᱛᱮ ᱛᱤᱦᱤᱧ ᱱᱩᱭ ᱪᱷᱟᱯᱚᱞᱮᱢ ᱟᱹᱜᱩ ᱠᱟᱫᱮᱭᱟ᱾ ᱮᱭᱟ ᱪᱷᱟᱯᱚᱞ ᱥᱟᱶ ᱡᱤᱭᱚᱱ ᱠᱷᱟᱸᱰᱟᱣ ᱥᱟᱱᱟᱭᱮᱫ ᱢᱮᱭᱟ᱾ ᱮᱭᱟ ᱱᱩᱭ ᱪᱷᱟᱯᱚᱞ ᱥᱟᱶ ᱥᱚᱝᱥᱟᱨ ᱥᱟᱱᱟᱭᱮᱫ ᱢᱮᱭᱟ᱾ ᱮᱭᱟ ᱱᱩᱭ ᱪᱷᱟᱯᱚᱞᱟᱜ ᱪᱮᱫ ᱢᱮᱱᱟᱜ, ᱪᱮᱫ ᱢᱮᱱᱟᱜ ᱛᱟᱭᱟ? ᱥᱚᱨᱮᱥ ᱱᱟᱪᱚᱱᱤᱭᱟᱹ᱾ ᱚᱠᱚᱭ ᱠᱚᱫᱚ ᱰᱤᱡᱮ ᱰᱟᱱᱥᱟᱨ, ᱚᱠᱚᱭ ᱠᱚᱫᱚ ᱪᱷᱟᱯᱚᱞ ᱪᱷᱟᱯᱚᱞ ᱠᱚ ᱢᱮᱛᱟᱭᱟ᱾ ᱩᱱᱤ ᱥᱚᱨᱮᱥ ᱱᱟᱪᱚᱱᱤᱭᱟᱹ ᱜᱮ ᱛᱤᱦᱤᱧ ᱟᱵᱚ ᱱᱚᱣᱟ ᱥᱟᱱᱛᱟᱲ ᱵᱟᱠᱷᱳᱞ ᱛᱤᱧ ᱥᱚᱛᱚ ᱟᱹᱜᱩ ᱠᱟᱫᱟ᱾ ᱮᱭᱟ ᱱᱟᱦᱟᱜ ᱠᱩᱞᱤᱭᱮᱢ, ᱢᱮᱱᱟᱜ ᱠᱚ ᱛᱟᱭᱟ ᱟᱭᱳ ᱵᱟᱵᱟ, ᱮᱭᱟ ᱢᱮᱱᱟᱜ ᱠᱚ ᱛᱟᱭᱟ ᱵᱚᱠᱚ ᱵᱚᱭᱦᱟ᱾ ᱮᱭᱟ ᱱᱩᱭ ᱨᱮᱱ ᱫᱚ ᱪᱤᱞᱤ ᱦᱚᱸ ᱵᱟᱹᱱᱩᱜ ᱠᱚᱣᱟ᱾ ᱮᱭᱟ ᱱᱩᱭ ᱪᱷᱟᱯᱚᱞ ᱫᱚᱭ ᱞᱟᱪᱞᱤ ᱜᱮᱭᱟ᱾ ᱮᱭᱟ ᱱᱩᱭ ᱪᱷᱟᱯᱚᱞ ᱫᱚᱭ ᱯᱤᱡᱽᱞᱤ ᱜᱮᱭᱟ᱾ ᱮᱭᱟ ᱱᱩᱭ ᱪᱷᱟᱯᱚᱞ ᱫᱚ ᱦᱟᱹᱱᱤ ᱥᱟᱶ ᱱᱩᱭ ᱥᱟᱶ ᱡᱚᱛᱚ ᱦᱚᱲ ᱥᱟᱶ ᱮᱱᱮᱡ ᱥᱮᱨᱮᱧ ᱠᱟᱫᱟ᱾ ᱮᱭᱟ ᱱᱩᱭ ᱪᱷᱟᱯᱚᱞ ᱫᱚᱭ ᱵᱷᱚᱱ ᱵᱷᱚᱱ ᱜᱮᱭᱟ᱾ ᱠᱷᱮᱨᱣᱟᱞ ᱢᱚᱪᱟ ᱨᱮᱫᱚ ᱥᱤᱞᱯᱤᱧ ᱟᱛᱚᱢ᱾ ᱫᱟᱫᱟ, ᱥᱟᱹᱨᱤ ᱠᱟᱛᱷᱟᱧ ᱢᱮᱱ ᱠᱮᱫ ᱛᱮ, ᱤᱧᱤᱧ ᱞᱟᱦᱟ ᱵᱚᱠᱚᱧ, ᱟᱢᱟᱜ ᱚᱱᱟ ᱚᱸᱡᱽᱨᱟ ᱫᱩᱞᱟᱹᱲ ᱨᱮ ᱢᱚᱴᱚᱞ ᱴᱚᱵᱚᱞ ᱟᱠᱟᱫᱮᱭᱟ᱾ ᱵᱟᱝ, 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 ᱟᱢ ᱫᱚ ᱵᱷᱩᱞᱮᱢ ᱢᱮᱱᱫᱟ᱾ ᱵᱷᱩᱞ? ᱦᱮᱸ, ᱦᱮᱸ, ᱟᱢ ᱫᱚ ᱵᱷᱩᱞᱮᱢ ᱢᱮᱱᱫᱟ᱾ ᱱᱩᱭ ᱪᱷᱟᱯᱚᱞ ᱟᱢ ᱵᱟᱢ ᱠᱩᱥᱤᱭᱟᱜ ᱨᱮᱦᱚᱸ, ᱱᱚᱣᱟ ᱵᱤᱜᱽᱜᱟᱱ ᱥᱮ ᱱᱚᱣᱟ ᱥᱚᱥᱱᱚᱜ ᱡᱩᱜᱽ ᱥᱮ ᱱᱚᱣᱟ ᱢᱚᱰᱟᱨᱱ ᱡᱩᱜᱽ ᱨᱮ ᱫᱮᱥ ᱫᱤᱥᱚᱢ ᱨᱮᱱ ᱦᱚᱲ ᱠᱚ ᱪᱷᱟᱯᱚᱞᱟᱜ ᱪᱷᱟᱯᱚᱞ ᱛᱮᱫᱚ ᱱᱮᱛᱟ ᱢᱚᱱᱛᱨᱤ ᱠᱚ ᱠᱩᱥᱤᱭᱟᱜᱼᱟ, ᱥᱚᱨᱠᱟᱨᱮ ᱨᱟᱹᱥᱠᱟᱹᱜᱼᱟ᱾ ᱪᱷᱟᱯᱚᱞ ᱮᱱᱮᱡ ᱥᱮᱨᱮᱧ ᱤᱭᱩᱴᱩᱵᱽ ᱪᱮᱱᱮᱞ ᱨᱮ ᱟᱯᱞᱳᱰᱚᱜᱼᱟ, ᱫᱮᱥ ᱫᱤᱥᱚᱢ ᱨᱮᱱ ᱦᱚᱲ ᱠᱚ ᱧᱮᱞᱟ᱾ ᱪᱷᱟᱯᱚᱞ ᱱᱮᱛᱟ ᱢᱚᱱᱛᱨᱤ ᱠᱚ ᱥᱟᱨᱦᱟᱣᱮᱭᱟ, ᱟᱞᱮ ᱞᱮᱠᱟ ᱡᱩᱣᱟᱹᱱ ᱠᱚᱲᱟ ᱠᱩᱲᱤ ᱠᱚ ᱥᱚᱨᱠᱟᱨ ᱵᱷᱟᱛᱟᱭ ᱮᱢᱟ ᱞᱮᱭᱟ᱾ ᱥᱟᱱᱛᱟᱲᱟᱜ ᱮᱱᱮᱡ ᱥᱮᱨᱮᱧ ᱰᱮᱵᱷᱞᱚᱯᱚᱜᱼᱟ, ᱟᱱᱟᱴ ᱜᱮ ᱵᱟᱝ ᱛᱟᱦᱮᱱᱟ᱾ ᱱᱟᱦᱚ! ᱮᱭᱟ, ᱤᱧ ᱫᱚ ᱟᱞᱚᱢ ᱥᱤᱠᱟᱹᱣᱧᱟ᱾ ᱪᱟᱭ ᱪᱟᱢᱯᱟ ᱠᱚᱭᱰᱟ ᱵᱟᱫᱩᱞᱤ ᱜᱟᱲ ᱨᱮᱱ ᱮᱭᱟ ᱵᱟᱹᱦᱩ ᱠᱤᱢᱵᱚ ᱫᱚ ᱛᱤᱥ ᱦᱚᱸ ᱵᱟᱭ ᱦᱩᱭ ᱠᱚᱜᱼᱟ, ᱛᱤᱥ ᱨᱮᱦᱚᱸ ᱵᱟᱝ᱾ ᱫᱟᱫᱟ, ᱪᱷᱟᱯᱚᱞ ᱫᱚ ᱤᱧᱟᱹᱜ ᱢᱚᱱᱮᱨ ᱢᱚᱱᱫᱤᱨ ᱛᱷᱟᱯᱚᱱ ᱟᱠᱟᱫᱮᱭᱟ᱾ ᱪᱷᱟᱯᱚᱞᱟᱜ ᱵᱮᱥ ᱵᱟᱹᱲᱤᱡ ᱫᱚ ᱤᱧ, ᱟᱢ ᱫᱚ ᱵᱟᱝ᱾ ᱟᱭᱳ ᱵᱟᱵᱟ ᱫᱟᱫᱟ ᱦᱤᱞᱤ ᱛᱟᱠᱚ ᱫᱟᱭᱟ ᱢᱟᱭᱟ ᱥᱚᱠ ᱫᱚᱞᱮ ᱦᱤᱲᱤᱧᱟ, ᱪᱷᱟᱯᱚᱞ ᱫᱚ ᱚᱦᱚᱭ ᱦᱤᱲᱤᱧ ᱠᱮᱭᱟ᱾ ᱮᱭ ᱞᱟᱦᱟ, ᱟᱯᱮ ᱡᱟᱦᱟᱸ ᱰᱟᱦᱟᱨ ᱛᱮᱯᱮ ᱛᱟᱲᱟᱢ ᱠᱟᱫᱟ, ᱮᱭᱟ, ᱚᱱᱟ ᱫᱚ ᱱᱟᱯᱟᱭ ᱰᱟᱦᱟᱨ ᱫᱚ ᱵᱟᱝ ᱠᱟᱱᱟ, ᱚᱱᱟ ᱫᱚ ᱵᱟᱹᱲᱤᱡ ᱰᱟᱦᱟᱨ ᱠᱟᱱᱟ᱾ ᱚᱱᱟᱛᱤᱧ ᱢᱮᱛᱟᱢ ᱠᱟᱱᱟ, ᱮᱭᱟ, ᱱᱤᱛᱚᱜ ᱦᱚᱸ ᱚᱠᱛᱚ ᱢᱮᱱᱟᱜ ᱜᱮᱭᱟ᱾ ᱱᱩᱭ ᱪᱷᱟᱯᱚᱞ ᱫᱚ, ᱮᱭᱟ, ᱱᱩᱭ ᱪᱷᱟᱯᱚᱞ ᱫᱚ ᱤᱫᱤ ᱨᱩᱣᱟᱹᱲ ᱦᱚᱴᱚ ᱠᱟᱭ ᱢᱮ᱾ ᱟᱨ ᱡᱩᱫᱤ ᱵᱟᱹᱧ ᱤᱫᱤ ᱦᱚᱴᱚ ᱠᱟᱭᱟ? ᱟᱨ ᱡᱩᱫᱤ ᱵᱟᱢ ᱤᱫᱤ ᱦᱚᱴᱚ ᱠᱟᱭᱟ, ᱤᱧ ᱦᱚᱧ ᱧᱮᱞᱟ, ᱮᱭᱟ, ᱱᱚᱣᱟ ᱥᱟᱱᱛᱟᱲ ᱵᱟᱠᱷᱳᱞ ᱫᱩᱣᱟᱹᱨ ᱜᱟᱱᱟᱰᱤ ᱚᱠᱟ ᱞᱮᱠᱟ ᱠᱟᱛᱮᱢ ᱞᱮᱵᱮᱫ ᱯᱟᱨᱚᱢ ᱦᱚᱪᱚᱭᱮᱫ᱾ ᱦᱮᱸ, ᱦᱮᱸ᱾ ᱤᱧ ᱦᱚᱸ ᱱᱚᱣᱟ ᱥᱟᱱᱛᱟᱲ ᱵᱟᱠᱷᱳᱞ ᱛᱟᱦᱮᱱ ᱨᱮᱱᱟᱜ ᱠᱳᱱᱳ ᱞᱟᱹᱠᱛᱤ ᱵᱟᱹᱱᱩᱜ᱾ ᱪᱚᱞᱚ, ᱪᱚᱞᱚ, ᱪᱚᱞᱚ᱾ ᱞᱟᱭ ᱞᱟᱠᱪᱟᱨ ᱥᱟᱱᱛᱟᱲ ᱵᱟᱠᱷᱳᱞ ᱫᱚ ᱵᱟᱞᱟᱝ ᱛᱟᱦᱮᱱᱟ᱾ ᱟᱯᱮ ᱛᱤᱸᱜᱩ ᱞᱮᱱ ᱢᱮ ᱱᱟᱦᱟᱜ ᱵᱮᱴᱟ᱾ ᱢᱮᱫ ᱯᱮᱨᱮᱡ ᱡᱟᱦᱟᱸᱧ ᱧᱮᱞ ᱠᱮᱫᱟ, ᱞᱩᱛᱩᱨ ᱯᱮᱨᱮᱡ ᱡᱟᱦᱟᱸᱧ ᱧᱮᱞ ᱠᱮᱫᱟ, ᱚᱱᱟ ᱫᱚ ᱟᱹᱰᱤ ᱦᱟᱦᱟᱲᱟᱜ ᱠᱟᱛᱷᱟ ᱠᱟᱱ ᱫᱚ ᱵᱮᱴᱟ᱾ ᱟᱹᱰᱤ ᱦᱟᱦᱟᱲᱟᱜ ᱠᱟᱛᱷᱟ ᱠᱟᱱ ᱫᱚ᱾ ᱤᱧ ᱥᱟᱱᱛᱟᱲ ᱡᱮᱡᱮᱱ ᱢᱟᱱ ᱛᱟᱦᱮᱱ ᱛᱩᱞᱩᱡ ᱪᱷᱟᱯᱚᱞᱟᱜ ᱱᱟᱹᱭᱠᱟᱹ ᱥᱮ ᱫᱩᱞᱟᱹᱲ ᱫᱟᱬᱟ ᱨᱮᱫᱚ ᱵᱟᱹᱧ ᱵᱚᱦᱮᱞ ᱡᱚᱝᱟ ᱵᱮᱴᱟ, ᱵᱟᱹᱧ ᱵᱚᱦᱮᱞ ᱡᱚᱝᱟ᱾ ᱵᱟᱵᱟ, ᱪᱷᱟᱯᱚᱞ ᱫᱚᱧ ᱥᱤᱵᱤᱞ ᱠᱟᱣᱫᱮᱭᱟ, ᱪᱷᱟᱯᱚᱞ ᱫᱚᱧ ᱫᱩᱞᱟᱹᱲ ᱠᱟᱣᱫᱮᱭᱟ᱾ ᱞᱟᱦᱟ ᱵᱮᱴᱟ᱾ ᱥᱮᱨᱢᱟ ᱯᱩᱥᱟᱜᱚᱨ ᱨᱮᱦᱚᱸ, ᱫᱷᱟᱹᱨᱛᱤ ᱠᱮᱪᱟᱜᱚᱨ ᱨᱮᱦᱚᱸ, ᱪᱷᱟᱯᱚᱞ ᱫᱚ ᱚᱦᱚᱧ ᱦᱤᱲᱤᱧ ᱠᱮ ᱵᱟᱵᱟ, ᱚᱦᱚᱧ ᱦᱤᱲᱤᱧ ᱠᱮ᱾ ᱱᱟᱦᱟ ᱵᱮᱴᱟ, ᱟᱢ ᱛᱤᱦᱤᱧ ᱱᱩᱱᱟᱹᱜ ᱞᱟᱛᱟᱨᱮᱢ ᱟᱬᱜᱚ ᱟᱠᱟᱱᱟ᱾ ᱟᱢ ᱱᱚᱝᱠᱟᱱ ᱠᱟᱛᱷᱟᱢ ᱞᱟᱹᱭ ᱫᱟᱲᱮᱭᱟᱜ ᱠᱟᱱᱟ᱾ ᱚᱞ ᱟᱹᱠᱤᱞ ᱠᱟᱱᱟᱢ ᱵᱮᱴᱟ᱾ ᱵᱩᱜᱤ ᱵᱟᱹᱲᱤᱡ ᱛᱩᱞᱟᱹ ᱡᱚᱠᱷᱟᱢ ᱥᱮᱬᱟ ᱟᱠᱟᱫᱟ᱾ ᱢᱮᱱᱠᱷᱟᱱ ᱵᱩᱜᱤ ᱵᱟᱹᱲᱤᱡ ᱵᱟᱝ ᱛᱩᱞᱟᱹ ᱡᱚᱠᱷᱟ ᱠᱟᱛᱮ, ᱨᱚᱝ ᱵᱮᱨᱚᱝ ᱨᱮᱱᱟᱜ ᱨᱚᱝᱜᱤ ᱪᱚᱥᱢᱟ ᱦᱚᱨᱚᱜ ᱠᱟᱛᱮ ᱥᱚᱢᱟᱡᱽ ᱥᱮᱨᱣᱟ ᱥᱟᱶᱛᱟ ᱨᱮᱱᱟᱝ ᱮᱱᱮᱡ ᱥᱮᱨᱮᱧ ᱞᱟᱭᱼᱞᱟᱠᱪᱟᱨ ᱵᱟᱢ ᱠᱩᱥᱤᱭᱟᱜ ᱠᱟᱱᱟ᱾ ᱵᱟᱵᱟ! ᱦᱮᱸ ᱵᱮᱴᱟ, ᱦᱮᱸ᱾ ᱱᱟᱯᱟᱭ ᱱᱟᱯᱟᱭ ᱠᱩᱲᱤ ᱜᱤᱫᱽᱨᱟᱹ ᱵᱟᱢ ᱧᱟᱢ ᱞᱮᱫ ᱠᱚᱛᱮ ᱱᱩᱭ ᱪᱷᱟᱯᱚᱞ ᱚᱲᱟᱜ ᱛᱟᱞᱟ ᱥᱟᱱᱟᱭᱮᱫ ᱢᱮᱭᱟ? ᱵᱟᱝᱟ ᱵᱮᱴᱟ ᱵᱟ, ᱱᱩᱭ ᱪᱷᱟᱯᱚᱞᱟᱜ ᱫᱚ ᱩᱯᱨᱩᱢ ᱵᱟᱹᱱᱩᱜ ᱛᱟᱭᱟ᱾ ᱵᱟᱵᱟ! ᱱᱩᱭ ᱪᱷᱟᱯᱚᱞᱟᱜ ᱫᱚ ᱥᱟᱱᱛᱟᱲ ᱥᱟᱶᱛᱟ ᱛᱟᱞᱟ ᱨᱮᱫᱚ ᱵᱟᱭ ᱦᱟᱨᱟ ᱵᱩᱨᱩ᱾ ᱵᱟᱵᱟ! ᱦᱮᱸ ᱵᱮᱴᱟ ᱦᱮᱸ, ᱱᱩᱭ ᱪᱷᱟᱯᱚᱞ ᱫᱚ ᱦᱤᱱᱫᱤ ᱵᱟᱝᱞᱟ ᱰᱤᱡᱮ ᱰᱟᱱᱥᱟᱨ ᱠᱚᱨᱮ ᱦᱚᱯᱚᱱ ᱮᱨᱟ ᱢᱤᱥᱨᱟ ᱠᱟᱱᱟᱭ᱾ ᱱᱩᱭ ᱪᱷᱟᱯᱚᱞ ᱫᱚ ᱱᱩᱭ ᱥᱟᱱᱛᱟᱲ ᱛᱤᱥ ᱨᱮᱦᱚᱸ ᱵᱟᱭ ᱟᱛᱟᱝ ᱫᱟᱨᱟᱢ᱾ ᱵᱟᱵᱟ! ᱱᱩᱭ ᱪᱷᱟᱯᱚᱞ ᱟᱛᱟᱝ ᱫᱟᱨᱟᱢ ᱞᱮᱠᱷᱟᱱ ᱞᱮᱸᱜᱟ ᱛᱤᱨᱮ ᱫᱷᱚᱨᱚᱢ ᱥᱟᱹᱠᱷᱤ ᱢᱮᱲᱮ ᱥᱟᱠᱟᱢ ᱦᱚᱨᱚᱜ ᱟᱭ ᱠᱟᱱ, ᱢᱚᱞᱚᱝ ᱦᱚᱨᱟᱥᱤ ᱨᱮ ᱥᱟᱹᱜᱩᱱ ᱥᱤᱸᱫᱩᱨ ᱟᱭ ᱠᱟᱱ, ᱫᱚᱝ ᱞᱟᱜᱽᱲᱮ, ᱛᱩᱢᱫᱟᱜ ᱴᱟᱢᱟᱠ, ᱛᱤᱨᱭᱳ ᱵᱟᱱᱟᱢ, ᱡᱷᱟᱹᱭ ᱠᱚᱨᱛᱟᱞ, ᱮᱱᱮᱡ ᱥᱮᱨᱮᱧ ᱛᱟᱞᱟᱛᱮ ᱵᱟᱹᱱᱤᱡ ᱟᱹᱜᱩ ᱟᱠᱟᱫ ᱠᱚ ᱟᱢ ᱦᱤᱞᱤ ᱛᱟᱠᱚᱣᱟᱜ ᱢᱟᱹᱱ ᱥᱚᱱᱢᱟᱱ ᱛᱟᱦᱮᱱᱟ ᱚᱠᱟᱨᱮ? ᱵᱟᱵᱟ! ᱚᱱᱟ ᱛᱮᱜᱮ ᱛᱚᱧ ᱢᱮᱛᱟᱢ ᱠᱟᱱᱟ ᱵᱮᱴᱟ, ᱱᱩᱭ ᱪᱷᱟᱯᱚᱞ ᱫᱚ ᱤᱫᱤ ᱨᱩᱣᱟᱹᱲ ᱢᱮ᱾ ᱵᱟᱝ! ᱚᱱᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱱᱟᱦᱟᱜ ᱪᱷᱟᱯᱚᱞ ᱫᱚ ᱵᱟᱱᱟ ᱦᱚᱲ ᱠᱩᱥᱤ ᱠᱚᱥᱚᱞ ᱠᱟᱛᱮᱫ ᱜᱮ ᱱᱚᱣᱟ ᱥᱟᱱᱛᱟᱲ ᱵᱟᱠᱷᱳᱞ ᱨᱮ ᱯᱟᱹᱲᱤ ᱠᱤᱱ ᱞᱟᱦᱟ ᱟᱠᱟᱫᱟ᱾ ᱦᱮᱸ ᱵᱟᱵᱟ, ᱦᱮᱸ᱾ ᱱᱩᱭ ᱵᱚᱦᱩ ᱨᱩᱯᱤ ᱪᱷᱟᱯᱚᱞ ᱫᱚ ᱥᱚᱨᱮᱥ ᱱᱟᱪᱚᱱᱤᱭᱟᱹ ᱠᱟᱱᱟ ᱵᱟᱵᱟ᱾ ᱱᱟ ᱵᱮᱴᱟ᱾ ᱥᱚᱨᱮᱥ ᱱᱟᱪᱚᱱᱤᱭᱟᱹ ᱠᱟᱱᱟ᱾ ᱱᱟ ᱵᱮᱴᱟ᱾ ᱵᱟᱵᱟ, ᱪᱷᱟᱯᱚᱞ ᱫᱚ ᱚᱦᱚᱧ ᱦᱤᱲᱤᱧ ᱠᱮᱭᱟ ᱵᱟᱵᱟ᱾ ᱱᱟ ᱵᱮᱴᱟ᱾ ᱚᱦᱚᱧ ᱦᱤᱲᱤᱧ ᱠᱮᱭᱟ᱾ ᱵᱟᱵᱟ, ᱱᱩᱭ ᱪᱷᱟᱯᱚᱞ ᱫᱚ ᱫᱚᱝ, ᱞᱟᱜᱽᱲᱮ, ᱵᱟᱦᱟ, ᱥᱚᱦᱨᱟᱭ ᱡᱚᱛᱚ ᱥᱟᱶ ᱛᱟᱞᱮ ᱢᱤᱞᱟᱹᱣ ᱫᱟᱲᱮᱭᱟᱜᱼᱟ ᱵᱟᱵᱟ᱾ ᱵᱮᱴᱟ᱾ ᱡᱚᱛᱚ ᱥᱟᱶ ᱛᱟᱞᱮ ᱢᱤᱞᱟᱹᱣ ᱫᱟᱲᱮᱭᱟᱜᱼᱟ᱾ ᱱᱟ ᱵᱮᱴᱟ᱾ ᱵᱟᱵᱟ, ᱢᱤᱫ ᱫᱷᱟᱣ ᱨᱮᱵᱮᱱ ᱢᱮᱥᱮ ᱵᱟᱵᱟ᱾ ᱱᱟ ᱵᱮᱴᱟ᱾ ᱢᱤᱫ ᱫᱷᱟᱣ ᱨᱮᱵᱮᱱ ᱢᱮ᱾ ᱱᱩᱭ ᱥᱚᱨᱮᱥ ᱱᱟᱪᱚᱱᱤᱭᱟᱹ ᱟᱵᱚ ᱥᱟᱱᱛᱟᱲ ᱵᱟᱠᱷᱳᱞ ᱵᱚᱱ ᱫᱚᱦᱚ ᱠᱟᱭᱟ ᱵᱟᱵᱟ, ᱫᱚᱦᱚ ᱠᱟᱭᱟ᱾ ᱵᱟᱝ ᱵᱮᱴᱟ, ᱵᱟᱝ! ᱱᱟᱦᱟᱜ ᱪᱷᱟᱯᱚᱞ ᱟᱛᱟᱝ ᱟᱸᱡᱽᱞᱮ ᱠᱟᱛᱮ ᱤᱧ ᱢᱮᱱᱮᱫ, ᱱᱩᱭ ᱥᱟᱱᱛᱟᱲᱟᱜ ᱢᱟᱹᱱ ᱥᱚᱱᱢᱟᱱ ᱠᱩᱞᱦᱤ ᱰᱩᱞᱦᱤ ᱰᱟᱦᱟᱨ ᱫᱷᱩᱲᱤ ᱨᱮᱫᱚ ᱵᱟᱹᱧ ᱞᱩᱥᱩ ᱯᱩᱸᱰᱩ ᱦᱚᱪᱚᱣᱟ ᱵᱮᱴᱟ, ᱵᱟᱹᱧ ᱞᱩᱥᱩ ᱯᱩᱸᱰᱩ ᱦᱚᱪᱚᱣᱟ᱾ ᱵᱟᱵᱟ! ᱦᱮᱸ ᱵᱮᱴᱟ᱾ ᱛᱚᱵᱮ ᱤᱧᱟᱹᱜ ᱦᱚᱸ ᱢᱩᱪᱟᱹᱫ ᱠᱟᱛᱷᱟ ᱟᱸᱡᱚᱢ ᱢᱮ᱾ ᱱᱟ ᱵᱮᱴᱟ᱾ ᱱᱩᱭ ᱥᱚᱨᱮᱥ ᱱᱟᱪᱚᱱᱤᱭᱟᱹ ᱪᱷᱟᱯᱚᱞ ᱡᱩᱫᱤ ᱱᱚᱣᱟ ᱥᱟᱱᱛᱟᱲ ᱵᱟᱠᱷᱳᱞ ᱨᱮ ᱵᱟᱢ ᱫᱚᱦᱚ ᱦᱚᱪᱚᱣᱟᱹᱧᱟ, ᱱᱟ ᱵᱮᱴᱟ᱾ ᱮᱱᱛᱮ ᱠᱷᱟᱱ ᱤᱧ ᱫᱚᱧ ᱵᱷᱤᱱᱟᱹᱜᱼᱟ᱾ ᱱᱟ ᱵᱮᱴᱟ᱾ ᱵᱷᱤᱱᱟᱹ᱾ ᱱᱟ ᱵᱮᱴᱟ᱾ ᱤᱧ ᱫᱚ ᱵᱷᱮᱜᱟᱨ ᱠᱟᱹᱧ ᱢᱮ᱾ ᱵᱟᱝᱟ ᱵᱮᱴᱟ, ᱵᱟᱝ᱾ ᱵᱷᱮᱜᱟᱨ᱾ ᱵᱟᱝᱟ ᱵᱮᱴᱟ, ᱵᱟᱝ᱾ ᱤᱧᱟᱹᱜ ᱵᱷᱟᱜᱽ ᱫᱚ ᱮᱢ ᱠᱟᱹᱛᱤᱧ ᱢᱮ᱾ ᱵᱟᱝᱟ ᱵᱮᱴᱟ, ᱵᱟᱝ᱾ ᱥᱟᱱᱛᱟᱲᱟᱜ ᱥᱟᱱᱛᱟᱲ ᱵᱟᱠᱷᱳᱞ ᱨᱮᱱᱟᱜ ᱛᱩᱢᱫᱟᱜ ᱴᱟᱢᱟᱠ ᱛᱤᱨᱭᱳ ᱵᱟᱱᱟᱢ, ᱱᱚᱣᱟ ᱠᱚᱫᱚ ᱵᱟᱹᱧ ᱮᱢ ᱠᱮᱢᱟ ᱵᱮᱴᱟ᱾ ᱤᱧ ᱫᱚ ᱱᱚᱣᱟ ᱠᱚᱫᱚ ᱵᱟᱹᱧ ᱮᱢ ᱠᱮᱢᱟ᱾ ᱪᱮᱫᱟᱜ ᱵᱟᱢ ᱮᱢᱟ? ᱪᱮᱫ ᱠᱷᱟᱹᱛᱤᱨ ᱵᱟᱢ ᱮᱢᱟ? ᱱᱟ ᱵᱮᱴᱟ᱾ ᱤᱧ ᱫᱚ ᱠᱤ ᱪᱮ ᱟᱢᱤᱡ ᱦᱚᱯᱚᱱ ᱫᱚᱧ ᱵᱟᱝ ᱠᱟᱱᱛᱮ? ᱵᱟᱵᱟᱣᱟᱜ ᱫᱷᱚᱱ ᱥᱚᱢᱯᱚᱛ ᱪᱮᱛᱟᱱ ᱨᱮ ᱤᱧᱟᱹᱜ ᱠᱳᱱᱳ ᱦᱚᱠ ᱟᱹᱭᱫᱟᱹᱨ ᱵᱟᱹᱱᱩᱜ ᱛᱤᱧ ᱛᱮ? ᱵᱟᱹᱱᱩᱜ ᱛᱟᱢᱟ᱾ ᱦᱮᱸ, ᱵᱟᱹᱱᱩᱜᱼᱟ᱾ ᱡᱟᱦᱟᱸᱭ ᱦᱚᱯᱚᱱ ᱟᱭᱳ ᱵᱟᱵᱟ ᱢᱟᱹᱱ ᱥᱚᱱᱢᱟᱱ ᱵᱟᱭ ᱩᱭᱦᱟᱹᱨᱟ, ᱞᱟᱠᱪᱟᱨ ᱫᱷᱚᱨᱚᱢ ᱟᱹᱨᱤᱪᱟᱹᱞᱤ ᱵᱟᱭ ᱵᱩᱡᱷᱟᱹᱣᱟ, ᱚᱱᱠᱟᱱ ᱱᱟᱦᱟᱜ ᱦᱚᱯᱚᱱ ᱨᱮᱱᱟᱜ ᱤᱧᱟᱹᱜ ᱫᱚ ᱞᱟᱹᱠᱛᱤ ᱵᱟᱹᱱᱩᱜ ᱛᱤᱧᱟ᱾ ᱚᱱᱠᱟᱱ ᱱᱟᱦᱟᱜ ᱦᱚᱯᱚᱱ ᱨᱮᱱᱟᱜ ᱞᱟᱹᱠᱛᱤ ᱵᱟᱹᱱᱩᱜ ᱛᱤᱧᱟ᱾ ᱟᱢ ᱫᱚ ᱩᱰᱩᱠ ᱜᱚᱫᱚᱜ ᱢᱮ, ᱩᱰᱩᱠ ᱜᱚᱫᱚᱜ ᱢᱮ᱾ ᱥᱟᱱᱛᱟᱲ ᱵᱟᱠᱷᱳᱞ ᱨᱮᱱᱟᱜ ᱪᱷᱟᱴᱠᱟ ᱫᱩᱣᱟᱹᱨ ᱠᱷᱚᱱ ᱜᱮ ᱟᱢ ᱫᱚ ᱩᱰᱩᱠ ᱪᱟᱞᱟᱜ ᱢᱮ᱾ ᱦᱮᱸ, ᱦᱮᱸ, ᱪᱟᱞᱟᱜ ᱟᱹᱧ᱾ 100 ᱵᱟᱨᱤᱧ ᱪᱟᱞᱟᱜᱼᱟ᱾ ᱡᱟᱦᱟᱸᱭ ᱥᱟᱱᱛᱟᱲ ᱦᱚᱯᱚᱱᱟᱜ ᱥᱩᱠ ᱫᱩᱠ ᱨᱮᱸᱜᱮᱡ ᱛᱮᱛᱟᱝ ᱵᱟᱭ ᱵᱩᱡᱷᱟᱹᱣᱟ, ᱚᱱᱠᱟ ᱥᱟᱱᱛᱟᱲ ᱵᱟᱠᱷᱳᱞ ᱛᱟᱦᱮᱱ ᱨᱮᱱᱟᱜ ᱠᱳᱱᱳ ᱞᱟᱹᱠᱛᱤ ᱵᱟᱹᱱᱩᱜᱼᱟ᱾ ᱵᱮᱴᱟ᱾ ᱛᱚᱵᱮ ᱵᱟᱵᱟ, ᱪᱟᱞᱟᱜ ᱢᱟᱲᱟᱝ ᱞᱤᱧ ᱞᱟᱹᱭᱟᱢ ᱠᱟᱱᱟ᱾ ᱚᱱᱟ ᱛᱩᱢᱫᱟᱜ ᱴᱟᱢᱟᱠ ᱮᱢ ᱜᱚᱨᱚᱵ ᱮᱫᱟ? ᱵᱟᱝ ᱵᱮᱴᱟ᱾ ᱚᱱᱟ ᱛᱩᱢᱫᱟᱜ ᱴᱟᱢᱟᱠ ᱠᱷᱟᱹᱛᱤᱨ ᱛᱮ ᱛᱤᱦᱤᱧ ᱥᱚᱨᱮᱥ ᱱᱟᱪᱚᱱᱤᱭᱟᱹ ᱪᱷᱟᱯᱚᱞ ᱱᱚᱣᱟ ᱥᱟᱱᱛᱟᱲ ᱵᱟᱠᱷᱳᱞ ᱨᱮ ᱵᱟᱢ ᱫᱚᱦᱚ ᱵᱟᱝ ᱵᱮᱴᱟ, ᱵᱟᱝ᱾ ᱚᱱᱟ ᱛᱩᱢᱫᱟᱜ ᱴᱟᱢᱟᱠ ᱫᱚᱧ ᱛᱟᱣᱟ ᱨᱟᱹᱯᱩᱫ ᱵᱟᱝ ᱵᱮᱴᱟ, ᱵᱟᱝ᱾ ᱵᱟᱝ ᱵᱮᱴᱟ, ᱵᱟᱝ᱾ ᱥᱟᱱᱛᱟᱲᱟᱜ ᱥᱟᱱᱛᱟᱲ ᱵᱟᱠᱷᱳᱞ ᱨᱮᱱᱟᱜ ᱛᱩᱢᱫᱟᱜ ᱴᱟᱢᱟᱠ ᱛᱤᱨᱭᱳ ᱵᱟᱱᱟᱢ, ᱱᱚᱣᱟ ᱠᱚᱫᱚ ᱵᱟᱹᱧ ᱨᱟᱹᱯᱩᱫ ᱦᱚᱪᱚᱣᱟᱢᱟ ᱵᱮᱴᱟ᱾ ᱱᱚᱣᱟ ᱠᱚᱫᱚ ᱵᱟᱹᱧ ᱨᱟᱹᱯᱩᱫ ᱦᱚᱪᱚᱣᱟᱢᱟ᱾ ᱥᱟᱵᱟᱥ, ᱟᱹᱰᱤ ᱱᱟᱯᱟᱭ, ᱟᱹᱰᱤ ᱪᱮᱦᱨᱟ᱾ ᱱᱟ ᱵᱮᱴᱟ᱾ ᱱᱤᱛᱤᱧ ᱵᱩᱡᱷᱟᱹᱣ ᱛᱤᱭᱳᱜ ᱫᱟᱲᱮ ᱠᱟᱫᱟ, ᱟᱢ ᱫᱚ ᱠᱷᱮᱨᱣᱟᱞ ᱴᱷᱮᱱᱮᱢ ᱜᱩᱞᱟᱢ ᱦᱚᱪᱚ᱾ ᱵᱟᱝᱟ ᱵᱮᱴᱟ, ᱵᱟᱝ᱾ ᱠᱷᱮᱨᱣᱟᱞ ᱟᱜ ᱛᱤᱨᱮᱢ ᱪᱩᱯᱩᱫ ᱦᱚᱪᱚ᱾ ᱵᱟᱝᱟ ᱵᱮᱴᱟ, ᱵᱟᱝ᱾ ᱟᱢ ᱫᱚ ᱩᱱᱟᱹᱜ ᱟᱞᱜᱟ ᱛᱮᱫᱚ ᱵᱟᱞᱟᱝ ᱟᱲᱟᱜ᱾ ᱵᱟᱝᱟ ᱵᱮᱴᱟ᱾ ᱪᱮᱫ ᱞᱮᱠᱟ ᱠᱟᱛᱮ? ᱵᱟᱝᱟ ᱵᱮᱴᱟ᱾ ᱟᱴᱚᱠᱤᱧ ᱠᱟᱱᱟ, ᱧᱮᱞᱮᱧ᱾ ᱵᱟᱝᱟ ᱵᱮᱴᱟ᱾ ᱵᱟᱝᱟ ᱵᱮᱴᱟ᱾ ᱵᱟᱝ᱾ ᱪᱚᱵᱟ ᱵᱮᱴᱟ᱾ ᱪᱚᱵᱟ᱾ ᱱᱚᱣᱟ ᱫᱚ ᱵᱟᱹᱧ ᱨᱟᱹᱯᱩᱫ ᱦᱚᱪᱚᱣᱟᱢᱟ᱾ ᱵᱟᱵᱟ᱾ ᱦᱮᱸ, ᱵᱮᱴᱟ᱾ ᱢᱮᱛᱟᱢ ᱠᱟᱹᱱᱟᱹᱧ ᱫᱮ᱾ ᱦᱮᱸ, ᱵᱮᱴᱟ᱾ ᱱᱚᱣᱟ ᱛᱩᱢᱫᱟᱜ ᱴᱟᱢᱟᱠ ᱫᱚ ᱟᱵᱚᱣᱟᱜ ᱥᱚᱢᱟᱡᱽ ᱨᱮᱭᱟᱜ, ᱟᱵᱚᱣᱟᱜ ᱥᱮᱨᱣᱟ ᱨᱮᱭᱟᱜ ᱟᱹᱰᱤ ᱢᱟᱨᱟᱝ ᱫᱷᱚᱱ ᱥᱚᱢᱯᱚᱫ ᱠᱟᱱᱟ ᱵᱮᱴᱟ᱾ ᱟᱨ ᱟᱢ ᱛᱤᱦᱤᱧ ᱱᱚᱣᱟᱢ ᱨᱟᱹᱯᱩᱫ ᱜᱤᱰᱤ ᱠᱟᱜ ᱞᱟᱹᱜᱤᱫ? ᱵᱟᱝᱟ ᱵᱮᱴᱟ ᱵᱟᱝ, ᱱᱚᱣᱟ ᱫᱚ ᱤᱧ ᱫᱚ ᱵᱟᱹᱧ ᱨᱟᱹᱯᱩᱫ ᱦᱚᱪᱚ᱾ ᱵᱟᱵᱟ, ᱤᱧᱟᱹᱜ ᱠᱟᱛᱷᱟ ᱡᱚᱠᱷᱚᱱ ᱵᱟᱝ ᱪᱟᱞᱟᱣ ᱞᱮᱱᱟ, ᱵᱟᱝᱟ ᱵᱮᱴᱟ᱾ ᱮᱱᱛᱮ ᱠᱷᱟᱱ ᱤᱧ ᱫᱚ ᱚᱠᱚᱭᱟᱜ ᱠᱟᱛᱷᱟ ᱵᱟᱹᱧ ᱟᱸᱡᱚᱢᱟ᱾ ᱵᱟᱝᱟ ᱵᱮᱴᱟ ᱵᱟᱝ᱾ ᱵᱷᱟᱜᱮ ᱵᱷᱟᱜᱮ ᱛᱤᱧ ᱢᱮᱛᱟᱢ ᱠᱟᱱᱟ, ᱤᱢᱟᱹᱧ ᱢᱮ᱾ ᱵᱟᱝᱟ ᱵᱮᱴᱟ, ᱟᱞᱚᱢ ᱞᱟᱦᱟ᱾ ᱵᱟᱲᱟᱭᱟᱢ ᱵᱮᱴᱟ, ᱱᱚᱣᱟ ᱛᱩᱢᱫᱟᱜ ᱴᱟᱢᱟᱠ ᱦᱚᱯᱚᱱ ᱮᱨᱟ ᱡᱟᱶᱟᱭ ᱜᱚᱢᱠᱮ ᱛᱟᱞᱟ ᱠᱩᱞᱦᱤ ᱨᱮ ᱡᱷᱚᱢᱚᱨ ᱡᱷᱚᱢᱚᱨ ᱠᱚ ᱮᱱᱮᱡ ᱥᱮᱨᱮᱧᱟ ᱵᱮᱴᱟ ᱵᱟᱦᱟ ᱥᱚᱦᱨᱟᱭ ᱨᱮ᱾ ᱟᱨ ᱟᱢ ᱛᱤᱦᱤᱧ ᱱᱚᱣᱟᱢ ᱦᱤᱨᱠᱟᱹ ᱟᱹᱲᱤᱥᱟᱜ ᱠᱟᱱᱟ᱾ ᱵᱟᱝᱟ ᱵᱟᱵᱟ, ᱵᱮᱴᱟ, ᱟᱢ ᱚᱱᱟ ᱴᱟᱢᱟᱠ ᱦᱚᱛᱮᱡ ᱛᱮᱜᱮ ᱛᱚ ᱩᱱᱟᱹᱜ ᱜᱚᱨᱚᱵ ᱫᱚ᱾ ᱵᱟᱝ᱾ ᱵᱷᱟᱜᱮ ᱵᱷᱟᱜᱮ ᱛᱤᱧ ᱢᱮᱛᱟᱢ ᱠᱟᱱᱟ, ᱫᱮᱱ᱾ ᱵᱟᱝᱟ ᱵᱮᱴᱟ, ᱵᱟᱝ᱾ ᱵᱟᱠᱷᱟᱡ ᱡᱳᱨ ᱡᱚᱵᱚᱥᱛᱤᱧ ᱦᱟᱛᱟᱣᱟ᱾ ᱵᱟᱝᱟ ᱵᱮᱴᱟ, ᱵᱟᱝ᱾ ᱟᱢ ᱫᱚ ᱵᱟᱹᱵᱩᱡ ᱜᱮᱭᱟ, ᱟᱢ ᱫᱚ ᱪᱮᱫ ᱦᱚᱸ ᱵᱟᱢ ᱵᱩᱡᱷᱟᱹᱣᱟ᱾ ᱚᱱᱟ ᱛᱮᱜᱮ ᱛᱚ ᱫᱤᱥᱟᱹ ᱦᱮᱡ ᱟᱹᱧ ᱠᱟᱱᱟ ᱯᱟᱹᱦᱤᱞ ᱦᱟᱯᱲᱟᱢ ᱠᱚᱣᱟᱜ ᱠᱟᱛᱷᱟ᱾ ᱯᱩᱨᱟᱹ ᱟᱠᱟᱞ ᱥᱮᱨᱢᱟ ᱨᱮ ᱢᱟᱹᱡᱷᱤ ᱪᱷᱟᱴᱠᱟ ᱨᱮ ᱜᱮᱡ ᱜᱩᱨᱤᱡ ᱠᱟᱛᱮ ᱞᱟᱜᱽᱲᱮ ᱠᱚ ᱮᱱᱮᱡ ᱥᱮᱨᱮᱧ ᱞᱮᱫᱟ ᱵᱮᱴᱟ᱾ ᱛᱩᱢᱫᱟᱜ ᱴᱟᱢᱟᱠ ᱛᱤᱨᱭᱳ ᱵᱟᱱᱟᱢ ᱨᱮᱱᱟᱜ ᱨᱩ ᱥᱟᱰᱮ ᱛᱮ ᱥᱚᱨᱚᱜᱽ ᱯᱩᱨᱤ ᱠᱷᱚᱱ ᱛᱚᱲᱮ ᱥᱩᱛᱟᱹᱢ ᱛᱮ ᱫᱷᱟᱹᱨᱛᱤ ᱯᱩᱨᱤ ᱛᱮ ᱵᱚᱸᱜᱟ ᱵᱩᱨᱩ ᱠᱚ ᱥᱮᱴᱮᱨ ᱞᱮᱱᱟ ᱵᱮᱴᱟ᱾ ᱮᱱᱮᱡ ᱥᱮᱨᱮᱧ ᱠᱟᱛᱮ ᱛᱚᱲᱮ ᱥᱩᱛᱟᱹᱢ ᱛᱮ ᱥᱚᱨᱚᱜᱽ ᱯᱩᱨᱤ ᱛᱮᱠᱚ ᱨᱟᱠᱟᱵ ᱮᱱᱟ ᱵᱮᱴᱟ᱾ ᱟᱨ ᱥᱮᱨᱢᱟ ᱠᱷᱚᱱ ᱡᱷᱟᱨ ᱡᱷᱟᱨᱮ ᱫᱟᱜ ᱡᱟᱹᱲᱤ ᱠᱮᱫᱟ ᱵᱮᱴᱟ, ᱱᱚᱣᱟ ᱫᱷᱟᱹᱨᱛᱤ ᱯᱩᱨᱤ ᱛᱮ᱾ ᱟᱨ ᱟᱢ ᱛᱤᱦᱤᱧ ᱱᱚᱣᱟ ᱴᱟᱢᱟᱠᱮᱢ ᱨᱟᱹᱯᱩᱫ ᱜᱤᱰᱤ ᱠᱟᱜ ᱞᱟᱹᱜᱤᱫ ᱦᱤᱨᱠᱟᱹ ᱟᱹᱲᱤᱥᱟᱜ ᱠᱟᱱᱟ᱾ ᱵᱟᱵᱟ! ᱵᱟᱝᱟ ᱵᱮᱴᱟ, ᱵᱟᱝ᱾ ᱤᱧ ᱫᱚ ᱟᱢᱟᱜ ᱚᱱᱟ ᱞᱮᱠᱪᱟᱨ ᱟᱸᱡᱚᱢ ᱞᱟᱹᱜᱤᱫ ᱚᱠᱛᱚ ᱵᱟᱹᱱᱩᱜ ᱛᱤᱧᱟᱹ᱾ ᱵᱟᱝᱟ ᱵᱮᱴᱟ, ᱵᱟᱝ᱾ ᱢᱮᱛᱟᱢ ᱠᱟᱹᱱᱟᱹᱧ ᱫᱮ᱾ ᱨᱟᱹᱯᱩᱫᱟ ᱵᱮᱴᱟ᱾ ᱵᱟᱝ ᱢᱟᱢᱟ᱾ ᱵᱟᱝᱟ ᱵᱮᱴᱟ, ᱵᱟᱝ᱾ ᱛᱟᱦᱞᱮ ᱡᱳᱨ ᱡᱚᱵᱚᱨᱫᱚᱥᱛᱤ ᱜᱮ ᱟᱢ ᱞᱟᱹᱭᱫᱟ᱾ ᱮᱠᱫᱚᱢ ᱟᱞᱚᱢ ᱨᱟᱹᱯᱩᱫᱟ ᱵᱮᱴᱟ᱾ ᱵᱟᱝ ᱥᱮ ᱵᱟᱝ? ᱵᱟᱝᱟ ᱵᱮᱴᱟ, ᱵᱟᱝ᱾ ᱵᱟᱝ ᱢᱟ᱾ ᱵᱟᱝ᱾ ᱵᱟᱝ ᱵᱮᱴᱟ᱾ ᱵᱟᱝ ᱵᱮᱴᱟ᱾ ᱵᱟᱝ ᱵᱮᱴᱟ᱾ ᱵᱟᱝ ᱵᱮᱴᱟ᱾ ᱚᱠᱟᱨᱮᱢ ᱧᱟᱢ ᱵᱮᱴᱟ? ᱧᱮᱞ ᱨᱟᱠᱟᱵ ᱟᱠᱚ ᱢᱮ᱾ ᱡᱟᱦᱟᱸ ᱥᱟᱱᱟᱢᱮ ᱨᱟᱹᱯᱩᱫ ᱜᱤᱰᱤ ᱠᱟᱜ ᱠᱟᱱᱟ ᱵᱮᱴᱟ᱾ ᱡᱟᱦᱟᱸ ᱥᱟᱱᱟᱢᱮ ᱨᱟᱹᱯᱩᱫ ᱜᱤᱰᱤ ᱠᱟᱜ ᱠᱟᱱᱟ᱾ ᱩᱱᱟᱹᱜ ᱛᱟᱢ ᱫᱤᱞ ᱫᱟᱲᱮ, ᱩᱱᱟᱹᱜ ᱛᱟᱢ ᱥᱟᱦᱚᱥ, ᱭᱟ ᱵᱟᱵᱟ ᱢᱮᱱᱮ ᱥᱟᱱᱛᱟᱲ ᱦᱚᱲᱢᱚ᱾ ᱮ ᱱᱟᱦᱟ, ᱱᱩᱭ ᱵᱟᱵᱟ ᱜᱮ ᱵᱟᱞᱮ ᱵᱮᱠᱮᱨ ᱵᱮᱠᱮᱨ ᱠᱷᱚᱱᱮ ᱦᱟᱨᱟ ᱵᱩᱨᱩ ᱠᱮᱫ ᱵᱚᱱᱟᱭᱟ᱾ ᱟᱨ ᱩᱱᱤ ᱵᱟᱵᱟ ᱪᱮᱛᱟᱱ ᱨᱮ ᱛᱤᱱ ᱞᱟᱥᱮᱨ ᱠᱟᱹᱢᱤ ᱞᱮᱠᱟ᱾ ᱮᱭ, ᱟᱢ ᱫᱚ ᱵᱚᱫᱢᱟᱭᱤᱥ ᱜᱮᱭᱟ᱾ ᱟᱢ ᱫᱚ ᱪᱷᱟᱯᱚᱞᱟ ᱛᱤᱨᱮᱢ ᱪᱩᱯᱩᱫ ᱦᱚᱪᱚ ᱠᱟᱱᱟ᱾ ᱪᱷᱟᱯᱚᱞᱟ ᱮᱱᱮᱡ ᱥᱮᱨᱮᱧ ᱛᱮᱢ ᱜᱚᱞᱟᱢ ᱦᱚᱪᱚ ᱠᱟᱱᱟ᱾ ᱠᱚᱭᱚᱜ ᱮᱢ, ᱡᱟᱦᱟᱸᱭ ᱵᱟᱵᱟ ᱠᱟᱹᱴᱤᱡ ᱠᱷᱚᱱᱟᱜ ᱞᱚᱠᱟ ᱦᱟᱨᱟ ᱠᱮᱫ ᱢᱮᱭᱟ, ᱩᱱᱤ ᱵᱟᱵᱟ ᱠᱷᱚᱱ ᱩᱱᱤ ᱪᱷᱟᱯᱚᱞᱮ ᱥᱚᱨᱮᱥᱮᱱ ᱛᱟᱢᱟ᱾ ᱵᱟᱝᱟ ᱵᱮᱴᱟ, ᱵᱟᱝ᱾ ᱤᱧ ᱱᱟᱦᱟᱜ ᱫᱚ ᱟᱞᱚᱢᱮ ᱫᱟᱞᱮᱭᱟ ᱵᱮᱴᱟ᱾ ᱵᱟᱵᱟ᱾ ᱟᱞᱚᱢᱮ ᱫᱟᱞᱮᱭᱟ᱾ ᱩᱱᱤ ᱫᱚᱭ ᱚᱵᱩᱡᱽ ᱜᱮᱭᱟ᱾ ᱩᱱᱤ ᱫᱚ ᱚᱠᱟ ᱵᱩᱜᱤ ᱚᱠᱟ ᱵᱟᱹᱲᱤᱡ ᱪᱮᱫ ᱦᱚᱸ ᱵᱟᱭ ᱵᱩᱡᱷᱟᱹᱣ ᱵᱮᱴᱟ᱾ ᱵᱟᱵᱟ᱾ ᱟᱹᱞᱤᱧᱟᱜ ᱥᱟᱢᱟᱝ ᱨᱮ ᱟᱢᱮ ᱫᱟᱞ ᱛᱚᱞ ᱢᱮᱭᱟ ᱥᱮ ᱵᱟᱵᱟ? ᱟᱹᱞᱤᱧ ᱫᱚ ᱪᱤᱠᱟᱹ ᱛᱮᱞᱤᱧ ᱥᱟᱦᱟᱣᱟ? ᱢᱟᱥᱮ ᱞᱟᱹᱭ ᱢᱮ, ᱟᱹᱞᱤᱧ ᱫᱚ ᱪᱤᱠᱟᱹ ᱛᱮᱞᱤᱧ ᱥᱟᱦᱟᱣᱟ? ᱤᱧᱨᱮ ᱦᱚᱯᱚᱱ ᱢᱮᱱᱮᱫ ᱥᱟᱱᱛᱟᱲ ᱦᱚᱯᱚᱱ, ᱤᱧᱟᱹᱜ ᱢᱮᱫ ᱥᱟᱢᱟᱝ ᱨᱮ ᱥᱤᱢ ᱞᱮᱠᱟ ᱯᱮ ᱛᱩᱯᱩᱫ ᱛᱟᱯᱟᱢ ᱵᱟᱵᱟ᱾ ᱤᱧ ᱫᱚ ᱪᱤᱠᱟᱹᱛᱤᱧ ᱧᱮᱞ ᱥᱟᱦᱟᱣᱟ ᱵᱮᱴᱟ? ᱤᱧ ᱫᱚ ᱪᱤᱠᱟᱹᱛᱤᱧ ᱧᱮᱞ ᱥᱟᱦᱟᱣᱟ? ᱞᱚᱦᱚᱫ ᱠᱟᱱᱛᱷᱟ ᱞᱮᱠᱟᱭ ᱠᱚᱪᱞᱟᱣ ᱠᱮᱫ ᱢᱮᱭᱟ᱾ ᱮᱱᱛᱮ ᱨᱮᱦᱚᱸ ᱟᱢ ᱪᱮᱛᱟᱱ ᱨᱟᱹᱜᱤ ᱟᱹᱲᱤᱥ ᱵᱟᱝ ᱡᱟᱱᱟᱢ ᱠᱟᱛᱮ ᱫᱩᱞᱟᱹᱲ ᱥᱟᱨᱥᱟᱜ ᱠᱟᱱ ᱛᱟᱢᱟ ᱵᱟᱵᱟ, ᱫᱩᱞᱟᱹᱲ ᱥᱟᱨᱥᱟᱜ ᱠᱟᱱ ᱛᱟᱢᱟ ᱵᱟᱵᱟ᱾ ᱤᱠᱟᱹ ᱠᱟᱹᱧ ᱢᱮ ᱵᱟᱵᱟ, ᱤᱧ ᱫᱚ ᱤᱠᱟᱹ ᱠᱟᱹᱧ ᱢᱮ ᱵᱟᱵᱟ᱾ ᱵᱟᱵᱟ᱾ ᱱᱟ ᱵᱮᱴᱟ᱾ ᱛᱤᱦᱤᱧ ᱪᱷᱟᱯᱚᱞᱟᱜ ᱨᱚᱲ ᱞᱮᱱᱟᱛᱮ ᱟᱵᱚ ᱥᱚᱢᱟᱡᱽ ᱨᱮᱱᱟᱜ, ᱟᱵᱚ ᱥᱟᱶᱛᱟ ᱨᱮᱱᱟᱜ ᱞᱟᱭ ᱞᱟᱠᱪᱟᱨ, ᱮᱱᱮᱡ ᱥᱮᱨᱮᱧ, ᱟᱪᱟᱨ ᱵᱮᱣᱦᱟᱨ ᱡᱚᱛᱚ ᱦᱤᱲᱤᱧ ᱪᱟᱵᱟ ᱞᱮᱫᱟ ᱵᱟᱵᱟ, ᱡᱚᱛᱚ ᱦᱤᱲᱤᱧ ᱪᱟᱵᱟ ᱞᱮᱫᱟ᱾ ᱱᱟ ᱵᱮᱴᱟ᱾ ᱵᱟᱵᱟ, ᱟᱢ ᱪᱮᱛᱟᱱ ᱨᱮ ᱟᱹᱰᱤ ᱡᱳᱨ ᱱᱟᱦᱟᱪᱟᱨᱤᱧ ᱠᱟᱹᱢᱤ ᱠᱟᱫᱟ ᱵᱟᱵᱟ, ᱟᱹᱰᱤ ᱡᱳᱨ ᱱᱟᱦᱟᱪᱟᱨᱤᱧ ᱠᱟᱹᱢᱤ ᱠᱟᱫᱟ᱾ ᱱᱟ ᱵᱮᱴᱟ᱾ ᱫᱟᱞᱤᱧ ᱢᱮ ᱵᱟᱵᱟ, ᱫᱟᱞᱤᱧ, ᱫᱟᱞᱤᱧ ᱢᱮ ᱵᱟᱵᱟ᱾ ᱱᱟ ᱵᱮᱴᱟ᱾ ᱟᱢᱛᱮ ᱟᱢ ᱡᱚᱠᱷᱚᱱ ᱵᱩᱡᱮᱢ ᱵᱩᱡᱷᱟᱹᱣ ᱠᱟᱫᱟ ᱵᱮᱴᱟ, ᱫᱟᱫᱟ᱾ ᱟᱹᱰᱤ ᱥᱩᱠ, ᱟᱹᱰᱤ ᱥᱟᱱᱛᱤ, ᱟᱹᱰᱤ ᱨᱟᱹᱥᱠᱟᱹ ᱜᱤᱧ ᱵᱩᱡᱷᱟᱹᱣ ᱫᱟ ᱵᱮᱴᱟ᱾ ᱵᱟᱵᱟ᱾ ᱟᱹᱰᱤ ᱨᱟᱹᱥᱠᱟᱹ ᱜᱤᱧ ᱵᱩᱡᱷᱟᱹᱣ ᱫᱟ᱾ ᱵᱟᱵᱟ᱾ ᱮᱭ ᱵᱚᱠᱚ᱾ ᱢᱟᱨᱟᱝ ᱫᱟᱫᱟ᱾ ᱮᱭᱟ ᱵᱟᱵᱟ ᱫᱚ ᱵᱟᱵᱟ ᱜᱮ᱾ ᱮᱭᱟ ᱵᱟᱵᱟ ᱫᱚ ᱵᱚᱸᱜᱟ ᱵᱟᱨᱟ᱾ ᱫᱟᱫᱟ᱾ ᱮᱭᱟ ᱵᱟᱵᱟ ᱫᱚᱭ ᱮᱜᱮᱨ ᱨᱮᱦᱚᱸ, ᱮᱭᱟ ᱵᱟᱵᱟ ᱫᱚᱭ ᱨᱳᱦᱮᱫ ᱨᱮᱦᱚᱸ, ᱫᱟᱫᱟ᱾ ᱥᱟᱦᱟᱣ ᱞᱟᱦᱟ ᱦᱩᱭᱩᱜᱼᱟ ᱮᱭᱟ ᱵᱚᱠᱚ᱾ ᱫᱟᱫᱟ᱾ ᱦᱮᱸᱭᱟ ᱵᱚᱠᱚᱧ, ᱟᱢᱨᱮᱱ ᱟᱭᱳ ᱵᱟᱵᱟ ᱟᱢ ᱜᱮ ᱡᱩᱫᱤ ᱵᱟᱢ ᱟᱭᱳ ᱵᱟᱵᱟᱣᱟᱭᱟ, ᱮᱭᱟ ᱢᱟᱥᱮ ᱞᱟᱹᱭ ᱢᱮ, ᱮᱭᱟ ᱮᱴᱟᱜ ᱦᱚᱲ ᱫᱚ ᱪᱤᱠᱟᱹ ᱛᱮᱠᱚ ᱟᱭᱳ ᱵᱟᱵᱟᱣᱟᱭᱟ? ᱫᱟᱫᱟ᱾ ᱦᱮᱸᱭᱟ ᱵᱚᱠᱚᱧ, ᱟᱢᱟᱜ ᱞᱟᱭ ᱞᱟᱠᱪᱟᱨ ᱡᱟᱹᱛᱤ ᱫᱷᱚᱨᱚᱢ ᱥᱮᱨᱣᱟ ᱥᱟᱶᱛᱟ, ᱮᱭᱟ ᱟᱢ ᱜᱮ ᱡᱩᱫᱤ ᱵᱟᱢ ᱫᱩᱞᱟᱹᱲᱟᱜᱼᱟ, ᱮᱭᱟ ᱢᱟᱥᱮ ᱞᱟᱹᱭ ᱢᱮ, ᱮᱭᱟ ᱮᱴᱟᱜ ᱦᱚᱲ ᱫᱚ ᱪᱤᱠᱟᱹ ᱛᱮᱠᱚ ᱫᱩᱞᱟᱹᱲᱟ? ᱫᱟᱫᱟ᱾ ᱮᱭᱟ ᱵᱚᱠᱚᱧ, ᱟᱢ ᱜᱮ ᱛᱚ ᱵᱚᱭᱦᱟ ᱫᱚᱨᱚᱫᱤᱭᱟᱹ ᱥᱩᱥᱟᱹᱨᱤᱭᱟᱹ, ᱱᱚᱛᱮ ᱦᱩᱞᱜᱟᱹᱨᱤᱭᱟᱹ, ᱥᱚᱛᱚᱜ ᱠᱚᱢ ᱥᱮ ᱱᱟᱜᱟᱢᱤᱭᱟᱹ, ᱨᱚᱦᱚᱭᱟᱠᱚ ᱚᱞ ᱪᱤᱠᱤ ᱚᱞ ᱯᱟᱹᱨᱥᱤ᱾ ᱫᱟᱫᱟ᱾ ᱮᱭᱟ ᱥᱚᱱᱚᱛ ᱰᱟᱦᱟᱨ ᱛᱮ ᱥᱚᱛᱚᱜᱟᱠᱚ ᱥᱟᱶᱛᱟ᱾ ᱩᱱᱠᱩ ᱜᱮᱛᱚ ᱮᱭᱟ ᱵᱚᱠᱚᱧ ᱚᱞᱚᱜ ᱠᱚᱲᱟ ᱫᱚ᱾ ᱫᱟᱫᱟ᱾ ᱩᱱᱠᱩ ᱜᱮᱛᱚ ᱚᱞᱚᱜ ᱠᱚᱲᱟ ᱫᱚ᱾ ᱫᱟᱫᱟ᱾ ᱛᱮᱦᱮᱧ ᱵᱩᱡᱷᱟᱹᱣ ᱫᱟᱲᱮᱭᱟᱜ ᱠᱟᱱᱟ ᱫᱟ᱾ ᱤᱧ ᱫᱚ ᱟᱹᱰᱤ ᱢᱟᱨᱟᱝ ᱵᱷᱩᱞ ᱟᱠᱟᱫᱟ ᱫᱟ᱾ ᱤᱧ ᱫᱚ ᱟᱹᱰᱤ ᱢᱟᱨᱟᱝ ᱯᱟᱯ ᱟᱠᱟᱫᱟ᱾ ᱦᱮᱸ ᱭᱟ ᱵᱚᱠᱚᱧ, ᱛᱮᱦᱮᱧ ᱟᱢᱛᱮ ᱟᱢᱟᱜ ᱵᱷᱩᱞᱮᱢ ᱵᱩᱡᱷᱟᱹᱣ ᱠᱮᱫᱟ᱾ ᱟᱹᱰᱤ ᱨᱟᱹᱥᱠᱟᱹ, ᱟᱹᱰᱤ ᱜᱚᱨᱚᱵᱤᱧ ᱵᱩᱡᱷᱟᱹᱣ ᱮᱫᱟ ᱭᱟ ᱵᱚᱠᱚᱧ᱾ ᱭᱟ ᱱᱚᱝᱠᱟ ᱜᱮ ᱡᱩᱫᱤ ᱫᱤᱥᱚᱢ ᱨᱮᱱ ᱢᱟᱹᱭ ᱵᱟᱹᱵᱩ ᱛᱟᱠᱚ ᱯᱮ ᱵᱩᱡᱷᱟᱹᱣ ᱠᱮᱭᱟ, ᱮᱱᱛᱮ ᱠᱷᱟᱱ ᱫᱚᱝ ᱞᱟᱜᱽᱲᱮ ᱵᱟᱦᱟ ᱥᱚᱦᱨᱟᱭ ᱨᱮ ᱪᱷᱟᱯᱚᱞ ᱫᱚ ᱵᱟᱭ ᱵᱚᱞᱚ ᱠᱚᱜᱼᱟ ᱭᱟ ᱵᱚᱠᱚᱧ᱾ ᱫᱟᱫᱟ᱾ ᱭᱟ ᱪᱷᱟᱯᱚᱞ ᱫᱚ ᱵᱟᱭ ᱵᱚᱞᱚ ᱠᱚᱜᱼᱟ᱾ ᱫᱟᱫᱟ᱾ ᱤᱧᱤᱧ ᱵᱟᱲᱟᱭᱟ, ᱪᱷᱟᱯᱚᱞ ᱪᱷᱟᱹᱯᱨᱤ ᱮᱱᱮᱡ ᱛᱮ ᱢᱚᱱᱮ ᱡᱤᱣᱤ ᱨᱟᱹᱥᱠᱟᱹ ᱛᱮ ᱥᱟᱲᱮᱨ ᱠᱟᱱ ᱛᱟᱯᱮᱭᱟ᱾ ᱫᱟᱫᱟ᱾ ᱮᱭᱟ ᱛᱚᱵᱮ ᱱᱚᱣᱟ ᱠᱟᱛᱷᱟ ᱦᱚᱸᱯᱮ ᱵᱟᱲᱟᱭ ᱜᱮᱭᱟ, ᱯᱚᱨ ᱵᱷᱚᱨᱥᱟ ᱫᱩᱨᱜᱟ ᱯᱩᱡᱟ᱾ ᱫᱟᱫᱟ᱾ ᱮᱭᱟ ᱦᱚᱲ ᱴᱷᱮᱱ ᱵᱟᱠᱚ ᱟᱹᱫᱟᱹᱭ ᱞᱮᱠᱷᱟᱱ ᱵᱟᱠᱚ ᱯᱩᱡᱟᱹ ᱫᱟᱲᱮᱭᱟᱜᱼᱟ᱾ ᱫᱟᱫᱟ᱾ ᱮᱭᱟ, ᱥᱤᱝᱜᱟᱨ ᱠᱚ ᱱᱟᱯᱟᱭ ᱱᱟᱯᱟᱭ ᱠᱮᱥᱮᱴ ᱠᱚ ᱩᱰᱩᱠᱟ, ᱛᱚᱵᱮ ᱟᱹᱱᱤᱡ ᱟᱯᱮ ᱯᱮ ᱮᱱᱮᱡᱼᱟ᱾ ᱢᱮᱱᱠᱷᱟᱱ ᱤᱧᱟᱹᱜ ᱢᱮᱱ ᱚᱱᱟ ᱫᱚ ᱵᱟᱝ ᱭᱟ᱾ ᱫᱚᱝ, ᱞᱟᱜᱽᱲᱮ, ᱵᱟᱦᱟ, ᱥᱚᱨᱦᱟᱭ ᱨᱮ ᱟᱢ ᱛᱮ ᱟᱢ ᱥᱮᱨᱮᱧ ᱢᱮ, ᱟᱢ ᱛᱮ ᱟᱢ ᱛᱩᱢᱫᱟᱜ ᱴᱟᱢᱟᱠ ᱨᱩᱭ ᱢᱮ᱾ ᱫᱟᱫᱟ᱾ ᱮᱭᱟ, ᱵᱟᱢ ᱵᱟᱲᱟᱭ ᱠᱷᱟᱱ ᱫᱚᱝ, ᱞᱟᱜᱽᱲᱮ, ᱵᱟᱦᱟ, ᱥᱚᱨᱦᱟᱭ ᱟᱠᱷᱲᱟ ᱨᱮ ᱦᱚᱯᱚᱱ ᱵᱟ ᱛᱟᱠᱚ ᱥᱟᱝ, ᱡᱮᱴᱷᱟ ᱛᱟᱠᱚ ᱥᱟᱝ ᱫᱩᱲᱩᱵ ᱯᱟᱱᱛᱮ ᱠᱟᱛᱮ, ᱮᱭᱟ, ᱛᱩᱢᱫᱟᱜ ᱴᱟᱢᱟᱠ ᱨᱩ ᱫᱚ ᱴᱷᱟᱹᱣᱠᱟᱹ ᱢᱮ᱾ ᱫᱟᱫᱟ᱾ ᱮᱭᱟ, ᱫᱚᱝ, ᱞᱟᱜᱽᱲᱮ, ᱵᱟᱦᱟ, ᱥᱚᱨᱦᱟᱭ ᱟᱠᱷᱲᱟ ᱨᱮ ᱦᱟᱛᱚᱢ ᱛᱟᱠᱚ ᱥᱟᱝ, ᱫᱟᱹᱭ ᱛᱟᱠᱚ ᱥᱟᱝ, ᱟᱭᱳ ᱛᱟᱠᱚ ᱥᱟᱝ ᱫᱩᱲᱩᱵ ᱯᱟᱱᱛᱮ ᱠᱟᱛᱮ, ᱮᱭᱟ, ᱢᱟᱨᱮ ᱢᱟᱨᱮ ᱥᱮᱨᱮᱧ ᱠᱚᱫᱚ ᱴᱷᱟᱹᱣᱠᱟᱹᱭ ᱢᱮ᱾ ᱫᱟᱫᱟ᱾ ᱮᱭᱟ, ᱛᱚᱵᱮ ᱟᱹᱱᱤᱡ ᱜᱮ ᱟᱵᱚᱣᱟᱜ ᱞᱟᱠᱪᱟᱨ, ᱮᱭᱟ, ᱡᱟᱭᱡᱩᱜᱽ ᱡᱤᱭᱟᱹᱲ ᱛᱟᱦᱮᱱᱟ ᱵᱚᱠᱚᱧ, ᱡᱟᱭᱡᱩᱜᱽ ᱡᱤᱭᱟᱹᱲ ᱛᱟᱦᱮᱱᱟ᱾ ᱫᱟᱫᱟ, ᱛᱮᱦᱮᱧ ᱪᱷᱟᱯᱚᱞᱟᱜ ᱫᱩᱞᱟᱹᱲ ᱫᱟᱨᱮ ᱨᱮ ᱩᱴᱩᱞ ᱴᱩᱢᱩᱞ ᱯᱟᱭᱨᱟ ᱮᱱᱮᱡ ᱠᱟᱛᱮ ᱦᱤᱲᱤᱧ ᱥᱟᱹᱨᱤ ᱞᱤᱫᱟᱹᱧ᱾ ᱪᱟᱹᱭ ᱪᱟᱢᱯᱟ ᱠᱚᱭᱰᱟ ᱵᱟᱫᱚᱞᱤ ᱜᱟᱲ ᱨᱮ ᱫᱩᱞ ᱫᱩᱞᱟᱹᱜ ᱠᱟᱱ ᱛᱩᱢᱫᱟᱜ ᱴᱟᱢᱟᱠ ᱛᱤᱨᱭᱳ ᱵᱟᱱᱟᱢ᱾ ᱦᱤᱲᱤᱧ ᱥᱟᱹᱨᱤ ᱞᱤᱫᱟᱹᱧ ᱫᱚᱝ, ᱞᱟᱜᱽᱲᱮ, ᱵᱟᱦᱟ, ᱥᱚᱦᱨᱟᱭ, ᱦᱤᱞᱤ ᱛᱟᱠᱚ ᱡᱷᱚᱢᱚᱨ ᱡᱷᱚᱢᱚᱨ ᱮᱱᱮᱡ ᱥᱮᱨᱮᱧ ᱥᱩᱦᱟᱜᱽ ᱫᱩᱞᱟᱹᱲ᱾ ᱳᱭ᱾ ᱮ ᱪᱷᱟᱯᱚᱞ, ᱤᱠᱟᱹ ᱠᱟᱹᱧ ᱢᱮ ᱪᱷᱟᱯᱚᱞ, ᱤᱧ ᱫᱚ ᱤᱠᱟᱹ ᱠᱟᱹᱧ ᱢᱮ᱾ ᱱᱟᱦᱟᱜᱟ᱾ ᱪᱷᱟᱯᱚᱞ᱾ ᱟᱢᱟᱜ ᱢᱚᱪᱟ ᱠᱷᱚᱱ ᱱᱚᱝᱠᱟᱱ ᱠᱟᱛᱷᱟ? ᱪᱷᱟᱯᱚᱞ᱾ ᱟᱢ ᱜᱮᱛᱚ ᱠᱟᱛᱷᱟᱢ ᱮᱢᱟᱫᱤᱧ ᱛᱟᱦᱮᱸ ᱠᱟᱱᱟ᱾ ᱪᱷᱟᱯᱚᱞ᱾ ᱫᱷᱟᱹᱨᱛᱤ ᱠᱮᱪᱟᱜᱚᱜ ᱨᱮᱦᱚᱸ, ᱥᱮᱨᱢᱟ ᱯᱚᱥᱟᱜᱚᱜ ᱨᱮᱦᱚᱸ, ᱟᱞᱟᱝ ᱫᱚ ᱢᱤᱫ ᱜᱮᱞᱟᱝ ᱛᱟᱦᱮᱱᱟ᱾ ᱪᱷᱟᱯᱚᱞ᱾ ᱟᱢ ᱜᱮᱛᱚ ᱠᱟᱛᱷᱟᱢ ᱮᱢᱟᱫᱤᱧ ᱛᱟᱦᱮᱸ ᱠᱟᱱᱟ᱾ ᱦᱚᱨᱟᱢᱟᱹᱧ ᱞᱮᱸᱜᱟ ᱛᱤᱨᱮ ᱫᱷᱚᱨᱚᱢ ᱥᱟᱹᱠᱷᱤ ᱢᱮᱲᱦᱮᱫ ᱪᱟᱠᱚᱵ᱾ ᱪᱷᱟᱯᱚᱞ᱾ ᱵᱚᱦᱮᱞᱟᱢᱟᱹᱧ ᱠᱤᱥᱤ ᱴᱩᱰᱟᱹᱝ ᱢᱚᱞᱚᱝ ᱨᱟᱥᱤ ᱨᱮ ᱢᱤᱫ ᱴᱤᱠᱟᱹ ᱠᱤᱭᱟᱹ ᱥᱤᱸᱫᱩᱨ᱾ ᱪᱷᱟᱯᱚᱞ᱾ ᱤᱫᱤ ᱢᱤᱭᱟᱹᱧ ᱫᱚᱦᱚ ᱢᱤᱭᱟᱹᱧ ᱢᱮᱱ ᱠᱟᱛᱮ ᱜᱚᱴᱟ ᱦᱟᱴ ᱯᱟᱛᱟ ᱡᱟᱛᱨᱟ ᱪᱷᱟᱛᱟ ᱴᱟᱺᱰᱤ ᱨᱮᱞᱟᱝ ᱮᱱᱮᱡ ᱟᱹᱪᱩᱨ ᱮᱫᱟ᱾ ᱪᱷᱟᱯᱚᱞ᱾ ᱢᱮᱱᱠᱷᱟᱱ ᱛᱤᱦᱤᱧ ᱱᱚᱜᱼᱚᱭ ᱛᱟᱢ ᱤᱧ ᱨᱮ ᱟᱢᱟᱜ ᱜᱚᱨᱚᱡᱽ ᱫᱩᱞᱟᱹᱲ᱾ ᱪᱷᱟᱯᱚᱞ᱾ ᱤᱠᱟᱹ ᱠᱟᱹᱧ ᱢᱮ ᱪᱷᱟᱯᱚᱞ᱾ ᱤᱧ ᱫᱚ ᱤᱠᱟᱹ ᱠᱟᱹᱧ ᱢᱮ᱾ ᱠᱟᱛᱷᱟ ᱮᱢ ᱠᱟᱛᱮ ᱠᱟᱛᱷᱟ ᱵᱟᱹᱧ ᱫᱚᱦᱚ ᱫᱟᱲᱮᱭᱟᱜ ᱠᱟᱱᱟ ᱪᱷᱟᱯᱚᱞ᱾ ᱱᱟᱫᱟ᱾ ᱵᱟᱹᱧ ᱫᱚᱦᱚ ᱫᱟᱲᱮᱭᱟᱜ ᱠᱟᱱᱟ᱾ ᱵᱟᱹᱧ ᱦᱚᱨᱚᱜ ᱫᱟᱲᱮᱭᱟᱜ ᱢᱮᱭᱟ ᱞᱮᱸᱜᱟ ᱛᱤᱨᱮ ᱫᱷᱚᱨᱚᱢ ᱥᱟᱹᱠᱷᱤ ᱢᱮᱲᱦᱮᱫ ᱪᱟᱠᱚᱵ᱾ ᱱᱟᱫᱟ᱾ ᱵᱟᱹᱧ ᱵᱚᱦᱮᱞ ᱫᱟᱲᱮᱭᱟᱜ ᱢᱮᱭᱟ ᱠᱤᱫᱤᱧ ᱴᱩᱰᱟᱹᱝ ᱢᱚᱞᱚᱝ ᱨᱟᱥᱤ ᱨᱮ ᱥᱟᱹᱜᱩᱱ ᱥᱤᱸᱫᱩᱨ᱾ ᱱᱟᱫᱟ᱾ ᱨᱚᱲ ᱞᱮᱫᱟᱞᱟᱝ ᱪᱷᱟᱯᱚᱞ, ᱞᱟᱸᱫᱟ ᱞᱮᱫᱟᱞᱟᱝ᱾ ᱜᱚᱴᱟ ᱴᱟᱺᱰᱤ ᱴᱩᱠᱩ ᱮᱱᱮᱡ ᱟᱹᱪᱩᱨ ᱞᱮᱫᱟᱞᱟᱝ᱾ ᱢᱮᱱᱠᱷᱟᱱ ᱛᱤᱦᱤᱧ ᱱᱚᱣᱟ ᱥᱟᱱᱛᱟᱲ ᱵᱟᱠᱷᱳᱞ ᱨᱮᱱᱟᱜ ᱫᱩᱣᱟᱹᱨ ᱜᱟᱱᱟᱰᱤ ᱵᱟᱹᱧ ᱯᱟᱨᱚᱢ ᱫᱟᱲᱮᱭᱟᱜᱼᱟ ᱪᱷᱟᱯᱚᱞ, ᱵᱟᱹᱧ ᱯᱟᱨᱚᱢ ᱫᱟᱲᱮᱭᱟᱜᱼᱟ᱾ ᱫᱟᱫᱟ᱾ ᱟᱢ ᱫᱚ ᱨᱩᱣᱟᱹᱲ ᱪᱟᱞᱟᱜ ᱢᱮ ᱪᱷᱟᱯᱚᱞ, ᱟᱢ ᱫᱚ ᱨᱩᱣᱟᱹᱲ ᱪᱟᱞᱟᱜ ᱢᱮ᱾ ᱟᱢ ᱤᱫᱤ ᱠᱟᱛᱮ ᱵᱟᱵᱟ ᱢᱮᱱᱮ ᱱᱟ ᱵᱮᱴᱟ᱾ ᱥᱟᱱᱛᱟᱲᱟᱜ ᱢᱟᱱ ᱥᱚᱢᱢᱟᱱ, ᱢᱟᱨᱟᱝ ᱫᱟᱫᱟ ᱠᱷᱮᱨᱣᱟᱞ ᱢᱮᱱᱮ ᱠᱷᱮᱨᱣᱟᱞ ᱠᱚᱣᱟᱜ ᱢᱟᱱ ᱢᱟᱹᱦᱤᱢᱟ ᱠᱩᱞᱦᱤ ᱫᱷᱩᱲᱤ ᱨᱮ ᱥᱮ ᱰᱟᱦᱟᱨ ᱫᱷᱩᱲᱤ ᱨᱮ ᱵᱟᱹᱧ ᱠᱚᱞᱥᱟ ᱢᱟᱜᱮᱞ ᱠᱮ ᱪᱷᱟᱯᱚᱞ, ᱚᱦᱚᱧ ᱠᱚᱞᱥᱟ ᱢᱟᱜᱮᱞ ᱠᱮ᱾ ᱫᱟᱫᱟ᱾ ᱪᱷᱟᱯᱚᱞ, ᱟᱢ ᱟᱯᱱᱟᱨ ᱠᱟᱛᱮ ᱨᱤᱞᱤ ᱵᱤᱞᱤ ᱯᱚᱛᱟᱣ ᱯᱟᱨᱪᱟ ᱥᱟᱢᱟᱱᱚ ᱥᱟᱱᱛᱟᱲ ᱵᱟᱠᱷᱳᱞ ᱨᱮᱱᱟᱜ ᱵᱷᱤᱛ ᱯᱤᱸᱰᱟᱹ ᱨᱮ ᱠᱩᱭᱮ ᱠᱟᱪᱨᱟ ᱫᱚ ᱚᱦᱚᱭ ᱞᱟᱥᱨᱟ ᱠᱮ ᱪᱷᱟᱯᱚᱞ, ᱚᱦᱚᱭ ᱞᱟᱥᱨᱟ᱾ ᱫᱟᱫᱟ᱾ ᱪᱷᱟᱯᱚᱞ᱾ ᱥᱤᱵᱤᱞᱟᱢᱟᱹᱧ ᱜᱟᱛᱮ ᱥᱤᱵᱤᱞᱟᱹᱧ ᱢᱮ, ᱫᱩᱞᱟᱹᱲᱟᱢᱟᱹᱧ ᱜᱟᱛᱮ ᱫᱩᱞᱟᱹᱲᱟᱹᱧ ᱢᱮ, ᱥᱤᱵᱤᱞᱟᱢᱟᱹᱧ ᱜᱟᱛᱮ ᱥᱤᱵᱤᱞᱟᱹᱧ ᱢᱮ, ᱫᱩᱞᱟᱹᱲᱟᱢᱟᱹᱧ ᱜᱟᱛᱮ ᱫᱩᱞᱟᱹᱲᱟᱹᱧ ᱢᱮ᱾ ᱮ ᱵᱟ! ᱵᱤᱴᱤ ᱪᱷᱟᱯᱚᱞ, ᱤᱧ ᱨᱮᱱ ᱦᱚᱯᱚᱱ ᱢᱮᱱᱮ ᱥᱟᱱᱛᱟᱲ ᱦᱚᱯᱚᱱ᱾ ᱟᱹᱰᱤ ᱠᱚ ᱵᱩᱡᱽ ᱜᱮᱭᱟ᱾ ᱵᱟᱵᱟ᱾ ᱚᱠᱟ ᱵᱩᱜᱤ, ᱚᱠᱟ ᱵᱟᱹᱲᱤᱡ ᱵᱟᱝ ᱠᱚ ᱵᱩᱡᱷᱟᱹᱣᱟ᱾ ᱵᱟᱵᱟ᱾ ᱚᱱᱟ ᱠᱷᱟᱹᱛᱤᱨ ᱤᱧ ᱥᱟᱱᱛᱟᱲ ᱟᱢ ᱴᱷᱮᱱ ᱤᱠᱟᱹᱧ ᱠᱷᱚᱡᱚᱜ ᱠᱟᱱᱟ᱾ ᱵᱟᱵᱟ᱾ ᱤᱠᱟᱹ ᱠᱟᱹᱧ ᱢᱮ᱾ ᱤᱧ ᱨᱮᱱ ᱦᱚᱯᱚᱱ ᱢᱮᱱᱮ ᱥᱟᱱᱛᱟᱲ ᱦᱚᱯᱚᱱ᱾ ᱟᱢᱟᱜ ᱨᱚᱲ ᱞᱟᱸᱫᱟ ᱨᱩᱯ ᱦᱚᱲᱢᱚ ᱛᱮ ᱟᱯᱚᱱ ᱟᱯᱱᱟᱨ ᱞᱮᱱ ᱠᱚ ᱨᱮᱦᱚᱸ ᱱᱩᱭ ᱦᱚᱛᱚᱵᱷᱟᱜᱟ ᱥᱟᱱᱛᱟᱲ ᱵᱟᱭ ᱵᱟᱹᱦᱩ ᱠᱤᱢᱤᱱ ᱫᱟᱲᱮᱭᱟᱫ ᱢᱮᱭᱟ᱾ ᱵᱟᱵᱟ᱾ ᱟᱢ ᱟᱯᱱᱟᱨ ᱞᱮᱠᱟ ᱤᱧ ᱨᱮᱱ ᱦᱚᱯᱚᱱᱟᱜ ᱫᱟᱲᱮ ᱵᱟᱹᱱᱩᱜ ᱛᱟᱠᱚᱣᱟ᱾ ᱵᱟᱵᱟ᱾ ᱞᱮᱸᱜᱟ ᱛᱤᱨᱮ ᱫᱷᱚᱨᱚᱢ ᱥᱟᱹᱠᱷᱤ ᱢᱮᱲᱦᱮᱫ ᱥᱟᱠᱟᱢ, ᱢᱚᱞᱚᱝ ᱦᱚᱨᱟᱥᱤ ᱨᱮ ᱥᱟᱹᱜᱩᱱ ᱥᱤᱸᱫᱩᱨ᱾ ᱵᱟᱵᱟ᱾ ᱵᱟᱝᱞᱮ ᱮᱢ ᱫᱟᱲᱮᱭᱟᱫ ᱢᱮᱭᱟ᱾ ᱵᱟᱦᱟ, ᱥᱚᱦᱨᱟᱭ, ᱫᱚᱝ, ᱞᱟᱜᱽᱲᱮ ᱟᱠᱷᱲᱟ ᱨᱮ ᱵᱟᱝᱞᱮ ᱟᱯᱱᱟᱨ ᱫᱟᱲᱮᱭᱟᱫ ᱢᱮᱭᱟ᱾ ᱛᱚᱵᱮ ᱢᱚᱱᱮ ᱨᱮ ᱫᱩᱠ ᱠᱚᱥᱴᱚ ᱦᱟᱨᱠᱮᱛ ᱫᱚ ᱟᱞᱚᱢ ᱵᱩᱡᱷᱟᱹᱣᱟ᱾ ᱵᱟᱵᱟ᱾ ᱤᱧ ᱨᱮᱱ ᱦᱚᱯᱚᱱ ᱢᱮᱱᱮ ᱥᱟᱱᱛᱟᱲ ᱦᱚᱯᱚᱱ ᱜᱮᱥᱮ ᱵᱟᱝᱞᱮ ᱟᱯᱱᱟᱨ ᱫᱟᱲᱮᱭᱟᱫ ᱢᱮᱭᱟ᱾ ᱵᱟᱵᱟ᱾ ᱫᱚᱝ ᱞᱟᱜᱽᱲᱮ ᱵᱟᱦᱟ ᱥᱚᱦᱨᱟᱭ ᱞᱮᱠᱟ ᱵᱟᱝᱞᱮ ᱚᱲᱟᱜ ᱛᱟᱞᱟ ᱫᱟᱲᱮᱭᱟᱫ ᱢᱮᱭᱟ᱾ ᱛᱚᱵᱮ ᱱᱤᱭᱟᱹ ᱛᱟᱭᱚᱢ ᱱᱚᱝᱠᱟᱱ ᱦᱚᱲ ᱥᱟᱞᱟᱜ ᱮᱢ ᱨᱚᱲ ᱞᱟᱸᱫᱟᱭᱟ, ᱱᱚᱝᱠᱟᱱ ᱨᱩᱥᱤᱠᱟ ᱥᱟᱞᱟᱜ ᱮᱢ ᱮᱱᱮᱡ ᱥᱮᱨᱮᱧᱟ, ᱡᱟᱦᱟᱸ ᱫᱚ ᱠᱩᱥᱤ ᱨᱟᱹᱥᱠᱟᱹ ᱨᱮᱠᱚ ᱫᱚᱦᱚ ᱫᱟᱲᱮᱭᱟᱢᱟ᱾ ᱛᱚᱵᱮ ᱟᱢ ᱚᱠᱟ ᱦᱚᱨ, ᱚᱠᱟ ᱰᱟᱦᱟᱨ ᱛᱮ ᱥᱟᱱᱛᱟᱲ ᱵᱟᱠᱷᱳᱞ ᱨᱮ ᱯᱟᱹᱣᱲᱤᱢ ᱜᱤᱰᱤ ᱞᱮᱫᱟ, ᱚᱱᱟ ᱦᱚᱨ, ᱚᱱᱟ ᱰᱟᱦᱟᱨ ᱛᱮᱜᱮ ᱪᱟᱞᱟᱜ ᱢᱮ᱾ ᱦᱮᱸ ᱪᱷᱟᱯᱚᱞ ᱦᱮ, ᱟᱞᱮ ᱥᱟᱱᱛᱟᱲ ᱦᱚᱯᱚᱱ ᱠᱚᱫᱚ ᱫᱚᱝ ᱞᱟᱜᱽᱲᱮ ᱵᱟᱦᱟ ᱥᱚᱦᱨᱟᱭ ᱟᱛᱮ ᱜᱮ ᱵᱟᱧᱪᱟᱣ ᱛᱟᱦᱮᱱ ᱦᱩᱭᱩᱜ ᱛᱟᱞᱮᱭᱟ᱾ ᱥᱟᱹᱨᱤ ᱥᱚᱦᱨᱟᱭ ᱨᱮᱫᱚ ᱫᱷᱩᱛᱤ ᱨᱮᱦᱚᱸ ᱯᱟᱹᱧᱪᱤ ᱨᱮᱦᱚᱸ ᱡᱚᱦᱚᱨᱚᱜ ᱜᱮᱛᱟᱞᱮᱭᱟ᱾ ᱫᱚᱝ ᱞᱟᱜᱽᱲᱮ ᱵᱟᱦᱟ ᱥᱚᱦᱨᱟᱭ ᱨᱮ ᱨᱟᱹᱥᱠᱟᱹ ᱫᱚ ᱥᱟᱰᱮᱨᱚᱜ ᱜᱮᱛᱟᱞᱮᱭᱟ᱾ ᱫᱚᱝ ᱞᱟᱜᱽᱲᱮ ᱵᱟᱦᱟ ᱥᱚᱦᱨᱟᱭ ᱰᱟᱱᱴᱟ ᱞᱩᱦᱨᱤ ᱢᱮᱱᱟᱜ ᱠᱚᱫᱚ ᱱᱚᱣᱟ ᱥᱟᱱᱛᱟᱲ ᱵᱟᱠᱷᱳᱞ ᱨᱮ, ᱱᱚᱣᱟ ᱠᱷᱮᱨᱣᱟᱞ ᱵᱟᱠᱷᱳᱞ ᱨᱮ ᱚᱲᱟᱜ ᱯᱮᱨᱮᱡ ᱫᱷᱚᱱ ᱫᱩᱨᱤᱵᱽ ᱴᱟᱠᱟ ᱯᱚᱭᱥᱟ, ᱜᱚᱲᱟ ᱯᱮᱨᱮᱡ ᱜᱟᱹᱭ ᱠᱟᱰᱟ ᱢᱤᱦᱩ ᱢᱮᱨᱚᱢ ᱢᱮᱱᱟᱜ ᱠᱚ ᱞᱮᱠᱟ ᱜᱮᱞᱮ ᱵᱩᱡᱷᱟᱹᱣᱟ᱾ ᱵᱮᱴᱟ᱾ ᱫᱚᱝ ᱞᱟᱜᱽᱲᱮ ᱵᱟᱦᱟ ᱥᱚᱦᱨᱟᱭ ᱰᱟᱱᱴᱟ ᱞᱩᱦᱨᱤ ᱢᱮᱱᱟᱜ ᱠᱚᱫᱚ ᱦᱚᱭ ᱞᱚᱞᱚ ᱥᱮᱨᱢᱟ ᱥᱤᱛᱩᱝ ᱨᱮ ᱠᱟᱹᱢᱤ ᱠᱟᱛᱮ ᱨᱮᱦᱚᱸ ᱜᱚᱢᱦᱮᱲ ᱩᱢᱩᱞ ᱨᱮ ᱢᱮᱱᱟᱜ ᱠᱟᱜ ᱞᱮᱠᱟ ᱜᱮᱞᱮ ᱵᱩᱡᱷᱟᱹᱣᱟ᱾ ᱚᱱᱟᱛᱮ ᱤᱧᱟᱹᱝ ᱢᱮᱱ, ᱚᱠᱛᱚ ᱛᱟᱺᱜᱤ ᱨᱮ ᱛᱟᱦᱮᱱ ᱢᱮ ᱪᱷᱟᱯᱚᱞ᱾ ᱡᱮ ᱦᱤᱞᱳᱜ ᱚᱱᱟ ᱫᱚᱝ ᱞᱟᱜᱽᱲᱮ ᱵᱟᱦᱟ ᱥᱚᱦᱨᱟᱭ ᱰᱟᱱᱴᱟ ᱞᱩᱦᱨᱤᱢ ᱟᱯᱱᱟᱨ ᱫᱟᱲᱮᱭᱟᱜᱼᱟ, ᱮᱱ ᱦᱤᱞᱳᱜ ᱛᱩᱢᱫᱟᱜ ᱴᱟᱢᱟᱠ ᱛᱤᱨᱭᱳ ᱵᱟᱱᱟᱢ ᱮᱱᱮᱡ ᱥᱮᱨᱮᱧ ᱛᱟᱞᱟ ᱛᱮᱞᱮ ᱵᱟᱹᱱᱤᱡ ᱟᱹᱜᱩ ᱢᱮᱭᱟ᱾ ᱮᱱ ᱦᱤᱞᱳᱜ ᱫᱚ ᱟᱞᱮ ᱥᱟᱱᱛᱟᱲ ᱦᱚᱯᱚᱱ ᱵᱟᱨ ᱛᱤ ᱛᱮᱞᱮ ᱟᱛᱟᱝ ᱫᱟᱨᱟᱢ ᱢᱮᱭᱟ᱾ ᱢᱮᱱᱠᱷᱟᱱ ᱟᱢᱟᱜ ᱱᱚᱝᱠᱟᱱ ᱫᱚᱥᱟ ᱧᱮᱞ ᱠᱟᱛᱮ ᱡᱤᱣᱤ ᱢᱟ ᱞᱚᱜ ᱠᱟᱱ ᱜᱮᱭᱟ ᱪᱷᱟᱯᱚᱞ, ᱢᱮᱱᱠᱷᱟᱱ ᱪᱮᱫ ᱦᱚᱸ ᱵᱟᱝᱞᱮ ᱪᱤᱠᱟᱹ ᱫᱟᱲᱮᱭᱟᱜ ᱠᱟᱱᱟ᱾ ᱥᱮᱨᱣᱟ ᱥᱟᱶᱛᱟ ᱨᱮᱱᱟᱜ ᱛᱚᱲᱮ ᱥᱩᱛᱟᱹᱢ ᱛᱮ ᱛᱚᱞ ᱮᱥᱮᱫ ᱢᱮᱱᱟᱜ ᱞᱮᱛᱮ ᱟᱢ ᱞᱟᱹᱜᱤᱫ ᱫᱚ ᱪᱮᱫ ᱦᱚᱸ ᱵᱟᱝᱞᱮ ᱪᱤᱠᱟᱹ ᱫᱟᱲᱮᱭᱟᱜ ᱠᱟᱱᱟ᱾ ᱚᱱᱟᱛᱮ ᱤᱧᱟᱹᱜ ᱢᱮᱱ, ᱟᱢ ᱫᱚ ᱨᱩᱣᱟᱹᱲ ᱪᱟᱞᱟᱜ ᱢᱮ ᱪᱷᱟᱯᱚᱞ, ᱟᱢ ᱫᱚ ᱨᱩᱣᱟᱹᱲ ᱪᱟᱞᱟᱜ ᱢᱮ᱾ ᱵᱟᱝ! ᱫᱤᱱ ᱯᱟᱨᱚᱢᱮᱱᱟ, ᱡᱩᱜᱽ ᱵᱚᱫᱚᱞᱮᱱᱟ, ᱮᱱᱛᱮ ᱨᱮᱦᱚᱸ ᱱᱩᱠᱩ ᱥᱟᱱᱛᱟᱲ ᱦᱚᱯᱚᱱ ᱵᱟᱠᱚ ᱵᱚᱫᱚᱞ ᱞᱮᱱᱟ᱾ ᱛᱩᱢᱫᱟᱜ ᱴᱟᱢᱟᱠ ᱛᱤᱨᱭᱳ ᱵᱟᱱᱟᱢ ᱟᱛᱮ ᱡᱷᱚᱢᱚᱨ ᱡᱷᱚᱢᱚᱨ ᱮᱱᱮᱡ ᱥᱮᱨᱮᱧ ᱵᱟᱠᱚ ᱵᱟᱹᱜᱤ ᱞᱮᱫᱟ᱾ ᱱᱩᱠᱩ ᱥᱟᱱᱛᱟᱲ ᱦᱚᱯᱚᱱᱟᱜ ᱪᱷᱟᱯᱚᱞ ᱞᱟᱹᱜᱤᱫ ᱜᱚᱨᱚᱡᱽ ᱵᱟᱹᱱᱩᱜ ᱛᱟᱠᱚᱣᱟ᱾ ᱤᱫᱤ ᱢᱤᱭᱟᱹᱧ, ᱫᱚᱦᱚ ᱢᱤᱭᱟᱹᱧ, ᱚᱲᱟᱜ ᱛᱟᱞᱟ ᱢᱤᱭᱟᱹᱧ ᱢᱮᱱ ᱠᱟᱛᱮ ᱪᱷᱟᱯᱚᱞ ᱫᱚ ᱦᱟᱹᱠᱩ ᱦᱟᱹᱠᱩ ᱨᱚᱴᱮ᱾ ᱵᱟᱝ! ᱡᱮ ᱦᱤᱞᱳᱜ ᱚᱱᱟ ᱫᱤᱱ ᱥᱚᱢᱚᱭ ᱚᱠᱛᱚ ᱥᱮᱴᱮᱨᱚᱜᱼᱟ, ᱮᱱ ᱮᱱ ᱦᱤᱞᱳᱜ ᱫᱚ ᱱᱩᱠᱩ ᱨᱚᱥᱤᱠᱟ ᱱᱟᱪᱚᱱᱤᱭᱟᱹ ᱛᱟᱞᱟᱨᱮ ᱱᱩᱭ ᱪᱷᱟᱯᱚᱞᱮ ᱵᱚᱞᱚᱱᱟ, ᱪᱷᱟᱯᱚᱞ᱾ ᱱᱩᱠᱩ ᱥᱟᱱᱛᱟᱲ ᱦᱚᱯᱚᱱ ᱪᱷᱟᱯᱚᱞ ᱛᱤᱧ ᱛᱟᱨᱟᱞ ᱵᱟᱥᱟᱞ ᱠᱚ᱾ ᱩᱱ ᱫᱚ ᱫᱚᱝ, ᱞᱟᱜᱽᱲᱮ, ᱵᱟᱦᱟ, ᱥᱚᱨᱦᱟᱭ ᱟᱠᱷᱲᱟ ᱨᱮ ᱱᱩᱭ ᱪᱷᱟᱯᱚᱞᱮ ᱧᱮᱞᱚᱜᱼᱟ, ᱪᱷᱟᱯᱚᱞ᱾ ᱛᱤᱦᱤᱧ ᱪᱷᱟᱯᱚᱞᱟᱜ ᱟᱥ ᱠᱩᱠᱢᱩ ᱵᱟᱝ ᱥᱟᱹᱨᱤ ᱞᱮᱱ ᱛᱟᱭ᱾ ᱥᱟᱱᱛᱟᱲ ᱦᱚᱯᱚᱱ ᱴᱷᱮᱱ ᱪᱷᱟᱯᱚᱞ ᱵᱟᱭ ᱥᱚᱵᱷᱟ ᱞᱮᱱᱟ᱾ ᱢᱮᱱᱠᱷᱟᱱ ᱤᱧ ᱦᱚᱸ ᱚᱠᱛᱚ ᱛᱟᱺᱜᱤ ᱨᱤᱧ ᱛᱟᱦᱮᱱ ᱠᱟᱱᱟ᱾ ᱧᱮᱞᱮᱭᱟᱹᱧ ᱱᱩᱭ ᱥᱟᱱᱛᱟᱲ ᱟᱭᱟᱜ ᱫᱷᱚᱱ ᱥᱚᱢᱯᱚᱛᱤ ᱛᱩᱢᱫᱟᱜ ᱴᱟᱢᱟᱠ ᱛᱤᱨᱭᱳ ᱵᱟᱱᱟᱢ ᱛᱤᱱᱟᱹᱜ ᱫᱤᱱ ᱡᱚᱜᱟᱣ ᱡᱚᱛᱚᱱ ᱨᱮᱭ ᱫᱚᱦᱚ ᱫᱟᱲᱮᱭᱟᱜ ᱠᱟᱱᱟ᱾ ᱟᱡᱨᱮᱱ ᱦᱚᱯᱚᱱ ᱠᱤᱱ ᱨᱚᱥᱤᱠᱟ ᱱᱟᱪᱚᱱᱤᱭᱟᱹ ᱮᱱᱮᱡ ᱥᱮᱨᱮᱧ ᱛᱤᱱᱟᱹᱜ ᱫᱤᱱ ᱥᱚᱱᱮᱜᱚᱲ ᱥᱤᱠᱲᱤ ᱛᱮᱭ ᱛᱚᱞ ᱫᱚᱦᱚ ᱫᱟᱲᱮᱭᱟᱜ ᱠᱟᱱᱟ᱾ ᱴᱟᱴᱟ᱾ ᱵᱟᱵᱟ! ᱵᱮᱴᱟ᱾ ᱫᱷᱚᱨᱚᱢ ᱵᱮᱴᱟ᱾ ᱵᱟᱵᱟ! ᱫᱷᱚᱨᱚᱢ ᱵᱮᱴᱟ᱾ ᱱᱩᱭ ᱫᱷᱚᱨᱚᱢ ᱫᱚ ᱡᱟᱱᱟᱢ ᱜᱮᱢ ᱡᱟᱱᱟᱢ ᱜᱤᱰᱤ ᱠᱟᱫᱮᱭᱟ ᱵᱟᱵᱟ᱾ ᱵᱮᱴᱟ᱾ ᱢᱮᱱᱠᱷᱟᱱ ᱱᱚᱣᱟ ᱞᱮ ᱞᱮᱸᱜᱮ ᱵᱟᱨᱚ ᱫᱤᱥᱚᱢ ᱛᱟᱞᱟᱨᱮ ᱫᱷᱚᱨᱚᱢ ᱫᱚ ᱵᱟᱢ ᱪᱷᱟᱹᱴᱭᱟᱹᱨ ᱞᱮᱫᱮᱭᱟ ᱵᱟᱵᱟ᱾ ᱫᱷᱚᱨᱚᱢ ᱫᱚ ᱵᱟᱢ ᱪᱷᱟᱹᱴᱭᱟᱹᱨ ᱞᱮᱫᱮᱭᱟ᱾ ᱵᱮᱴᱟ᱾ ᱡᱟᱱᱟᱢ ᱤᱧ ᱫᱚ ᱡᱟᱱᱟᱢ ᱠᱟᱫᱤᱧᱟ ᱱᱚᱣᱟ ᱫᱷᱩᱲᱤ ᱫᱷᱟᱹᱨᱛᱤ ᱨᱮ᱾ ᱫᱷᱚᱨᱚᱢ ᱵᱮᱴᱟ᱾ ᱡᱟᱱᱟᱢ ᱤᱧ ᱫᱚ ᱡᱟᱱᱟᱢ ᱠᱟᱫᱤᱧᱟ ᱱᱚᱣᱟ ᱫᱷᱩᱲᱤ ᱫᱷᱟᱹᱨᱛᱤ ᱨᱮ᱾ ᱫᱷᱚᱨᱚᱢ ᱵᱮᱴᱟ᱾ ᱵᱟᱵᱟ᱾ ᱤᱫᱤᱧ ᱫᱚ ᱫᱤᱥᱚᱢ ᱛᱟᱞᱟᱨᱮ᱾ ᱫᱷᱚᱨᱚᱢ ᱵᱮᱴᱟ᱾ ᱵᱟᱵᱟ᱾ ᱤᱫᱤᱧ ᱫᱚ ᱫᱤᱥᱚᱢ ᱛᱟᱞᱟᱨᱮ᱾ ᱫᱷᱚᱨᱚᱢ ᱵᱮᱴᱟ᱾ ᱡᱟᱱᱟᱢ ᱤᱧ ᱫᱚ ᱡᱟᱱᱟᱢ ᱠᱤᱫᱤᱧᱟ ᱱᱚᱣᱟ ᱫᱷᱩᱲᱤ ᱫᱷᱟᱹᱨᱛᱤ ᱨᱮ᱾ ᱫᱷᱚᱨᱚᱢ ᱵᱮᱴᱟ᱾ ᱡᱟᱱᱟᱢ ᱤᱧ ᱫᱚ ᱡᱟᱱᱟᱢ ᱠᱤᱫᱤᱧᱟ ᱱᱚᱣᱟ ᱫᱷᱩᱲᱤ ᱫᱷᱟᱹᱨᱛᱤ ᱵᱟᱵᱟ᱾ ᱪᱤᱠᱟᱹᱛᱤᱧ ᱪᱷᱟᱹᱴᱭᱟᱹᱨ ᱢᱮᱭᱟ ᱵᱮᱴᱟ? ᱪᱤᱠᱟᱹᱛᱤᱧ ᱪᱷᱟᱹᱴᱭᱟᱹᱨ ᱢᱮᱭᱟ? ᱵᱟᱵᱟ᱾ ᱦᱤᱨᱮ ᱦᱚᱯᱚᱱ, ᱵᱟᱝᱯᱮ ᱢᱤᱫᱚᱜ ᱠᱟᱱᱟ᱾ ᱵᱟᱵᱟ᱾ ᱵᱟᱝᱯᱮ ᱜᱟᱯᱟᱱ ᱠᱟᱱᱟ᱾ ᱵᱟᱵᱟ᱾ ᱵᱟᱝᱯᱮ ᱡᱩᱢᱤᱫᱚᱜ ᱠᱟᱱᱟ ᱵᱮᱴᱟ᱾ ᱵᱟᱵᱟ᱾ ᱚᱱᱟ ᱛᱮᱜᱮ ᱛᱚ ᱫᱷᱚᱨᱚᱢ ᱵᱮᱴᱟ, ᱱᱚᱣᱟ ᱥᱚᱢᱟᱡᱽ ᱛᱟᱞᱟᱨᱮ, ᱱᱚᱣᱟ ᱫᱤᱥᱚᱢ ᱛᱟᱞᱟᱨᱮ, ᱱᱚᱣᱟ ᱥᱟᱶᱛᱟ ᱛᱟᱞᱟᱨᱮ ᱫᱷᱚᱨᱚᱢ ᱵᱮᱴᱟ, ᱟᱢ ᱫᱚ ᱵᱟᱹᱧ ᱪᱷᱟᱹᱴᱭᱟᱹᱨ ᱫᱟᱲᱮᱭᱟᱜ᱾ ᱵᱟᱵᱟ᱾ ᱟᱢ ᱫᱚ ᱵᱟᱹᱧ ᱪᱷᱟᱹᱴᱭᱟᱹᱨ ᱫᱟᱲᱮᱭᱟᱜ᱾ ᱵᱟᱵᱟ᱾ ᱵᱟᱵᱟ᱾ ᱫᱷᱚᱨᱚᱢ ᱫᱟᱫᱟ᱾ ᱵᱚᱠᱚᱧ᱾ ᱱᱩᱭ ᱠᱷᱮᱨᱣᱟᱞ ᱫᱷᱚᱨᱚᱢ ᱫᱚ ᱩᱱᱠᱩ ᱪᱷᱟᱹᱛᱤᱠ ᱡᱟᱹᱛᱤᱭᱟᱜ ᱨᱟᱡᱽᱟᱹᱨᱤ ᱵᱟᱭᱟᱨ ᱠᱚᱣᱟᱜ ᱢᱩᱨᱩᱫ ᱵᱟᱦᱟ, ᱮᱫᱮᱞ ᱵᱟᱦᱟ ᱩᱢᱩᱞ ᱨᱮ ᱩᱢᱩᱞ ᱥᱟᱹᱨᱤ ᱞᱮᱱᱟ᱾ ᱟᱸᱥ ᱞᱮᱱᱟᱹᱧ ᱫᱷᱚᱨᱚᱢ ᱞᱟᱹᱜᱤᱫ ᱠᱚ ᱨᱚᱲ ᱨᱟᱠᱟᱵᱟ᱾ ᱵᱮᱴᱟ᱾ ᱫᱷᱚᱨᱚᱢᱟᱜ ᱟᱸᱥ ᱠᱩᱠᱢᱩ ᱠᱚ ᱥᱟᱹᱨᱤᱭᱟ᱾ ᱵᱮᱴᱟ᱾ ᱢᱮᱱᱠᱷᱟᱱ ᱱᱩᱭ ᱫᱷᱚᱨᱚᱢ ᱞᱟᱹᱜᱤᱫ ᱛᱮ ᱚᱠᱚᱭ ᱦᱚᱸ ᱵᱟᱝ ᱠᱚ ᱨᱚᱲ ᱨᱟᱠᱟᱵ ᱞᱮᱫᱟ᱾ ᱵᱮᱴᱟ᱾ ᱫᱷᱚᱨᱚᱢᱟᱜ ᱨᱟᱜ ᱨᱚᱫᱚᱱ ᱚᱢᱚᱨ ᱟᱞᱟᱝ ᱚᱠᱚᱭ ᱦᱚᱸ ᱵᱟᱝ ᱠᱚ ᱟᱸᱡᱚᱢ ᱞᱮᱫᱟ᱾ ᱫᱷᱚᱨᱚᱢ ᱵᱮᱴᱟ᱾ ᱛᱤᱦᱤᱧ ᱤᱧ ᱮᱴᱟᱜ ᱮᱴᱟᱜ ᱪᱷᱟᱹᱛᱤᱠ ᱡᱟᱹᱛᱤ ᱠᱚ ᱞᱟᱸᱫᱟᱣᱟᱹᱧ ᱠᱟᱱᱟ᱾ ᱵᱷᱟᱨᱚᱛ ᱫᱤᱥᱚᱢ ᱡᱟᱠᱟᱛ ᱦᱚᱲ ᱤᱧ ᱠᱚ ᱨᱚᱲᱤᱧ ᱠᱟᱱᱟ᱾ ᱫᱷᱚᱨᱚᱢ ᱵᱮᱴᱟ᱾ ᱢᱟ ᱮᱱᱠᱷᱟᱱ ᱞᱟᱹᱭᱟᱹᱧ ᱯᱮ, ᱠᱷᱮᱨᱣᱟᱞ ᱟᱯᱮ ᱜᱮ ᱞᱟᱹᱭᱟᱹᱧ ᱯᱮ, ᱤᱧ ᱫᱚ ᱪᱮᱫ ᱤᱧ ᱪᱤᱠᱟᱹᱭᱟ ᱟᱨ ᱱᱩᱭ ᱫᱷᱚᱨᱚᱢ ᱜᱮ ᱵᱟᱝ ᱪᱮᱫ ᱮ ᱪᱤᱠᱟᱹᱭᱟ? ᱫᱷᱚᱨᱚᱢ ᱵᱮᱴᱟ᱾ ᱟᱭᱳ ᱫᱚᱭ ᱠᱩᱥᱤᱭᱟᱭᱟ ᱥᱟᱨᱱᱟ, ᱟᱨ ᱵᱟᱵᱟ ᱱᱚᱛᱮᱭ ᱠᱩᱥᱤᱭᱟᱭᱟ ᱥᱟᱹᱨᱤ᱾ ᱵᱮᱴᱟ᱾ ᱟᱭᱳ ᱫᱚᱭ ᱢᱮᱱ ᱮᱫᱟ ᱥᱟᱨᱱᱟ ᱫᱷᱚᱨᱚᱢ ᱵᱚᱱ ᱟᱹᱜᱩᱭᱟ, ᱟᱨ ᱵᱟᱵᱟ ᱱᱚᱛᱮ ᱨᱟᱜ ᱨᱚᱫᱚᱱ ᱚᱢᱚᱨ ᱟᱞᱟᱝ ᱟᱛᱮ ᱞᱟᱹᱭ ᱮᱫᱟ ᱥᱟᱹᱨᱤ ᱫᱷᱚᱨᱚᱢ ᱵᱚᱱ ᱟᱹᱜᱩᱣᱟᱭᱟ᱾ ᱢᱟ ᱮᱱᱠᱷᱟᱱ ᱟᱯᱮ ᱜᱮ ᱞᱟᱹᱭᱟᱹᱧ ᱯᱮ ᱠᱷᱮᱨᱣᱟᱞ, ᱤᱧ ᱫᱚ ᱚᱠᱚᱭᱤᱧ ᱟᱯᱱᱟᱨᱮᱭᱟ ᱟᱨ ᱚᱠᱚᱭ ᱫᱚᱧ ᱦᱤᱨᱠᱟᱹ ᱟᱹᱲᱤᱥᱟᱭᱟ? ᱚᱠᱚᱭ ᱤᱫᱤ ᱠᱟᱛᱮ, ᱚᱠᱚᱭ ᱤᱫᱤ ᱠᱟᱛᱮ ᱤᱧ ᱫᱚ ᱚᱱᱟ ᱫᱤᱞᱞᱤ ᱫᱷᱚᱨᱚᱢ ᱫᱚᱨᱵᱟᱨ ᱤᱧ ᱪᱟᱞᱟᱜᱼᱟ? ᱚᱠᱟ ᱫᱷᱚᱨᱚᱢ ᱟᱛᱮ ᱤᱧ ᱫᱚ ᱚᱱᱟ ᱥᱚᱝᱵᱤᱫᱷᱟᱱ ᱨᱮᱱᱟᱜ ᱩᱥᱩᱞ ᱯᱤᱸᱰᱟᱹ ᱨᱤᱧ ᱫᱮᱡᱚᱜᱼᱟ? ᱫᱟᱫᱟ᱾ ᱚᱱᱟ ᱫᱤᱞᱞᱤ ᱫᱷᱚᱨᱚᱢ ᱫᱚᱨᱵᱟᱨ ᱨᱮ ᱪᱟᱞᱟᱣ ᱠᱟᱛᱮ, ᱥᱚᱝᱵᱤᱫᱷᱟᱱ ᱨᱮᱱᱟᱜ ᱩᱥᱩᱞ ᱯᱤᱸᱰᱟᱹ ᱨᱮ ᱫᱮᱡ ᱠᱟᱛᱮ ᱤᱧ ᱡᱩᱫᱤ ᱠᱚ ᱠᱩᱞᱤᱧᱟ, "ᱮ ᱫᱷᱚᱨᱚᱢ, ᱟᱢ ᱫᱚ ᱚᱠᱟ ᱫᱷᱚᱨᱚᱢ ᱟᱛᱮ ᱱᱚᱣᱟ ᱫᱤᱞᱞᱤ ᱫᱷᱚᱨᱚᱢ ᱫᱚᱨᱵᱟᱨ ᱨᱮᱢ ᱥᱮᱴᱮᱨ ᱟᱠᱟᱱᱟ?" ᱚᱠᱟ ᱫᱷᱚᱨᱚᱢ ᱟᱛᱮᱱ ᱟᱢ ᱫᱚ ᱥᱚᱝᱵᱤᱫᱷᱟᱱ ᱨᱮ ᱩᱥᱩᱞ ᱯᱤᱸᱰᱟᱹ ᱨᱮ ᱯᱟᱹᱣᱲᱤᱢ ᱞᱮᱵᱮᱫ ᱟᱠᱟᱫᱟ? ᱢᱟ ᱮᱱᱠᱷᱟᱱ ᱞᱟᱹᱭᱟᱹᱧ ᱯᱮ ᱠᱷᱮᱨᱣᱟᱞ, ᱢᱟ ᱟᱯᱮ ᱜᱮ ᱞᱟᱹᱭᱟᱹᱧ ᱯᱮ, ᱤᱧ ᱫᱚ ᱩᱱᱠᱩ ᱫᱚ ᱪᱮᱫ ᱛᱮᱞᱟ ᱫᱚᱧ ᱮᱢᱟ ᱠᱚᱣᱟ? ᱮ ᱠᱷᱮᱨᱣᱟᱞ ᱫᱟᱫᱟ᱾ ᱫᱷᱚᱨᱚᱢ ᱵᱮᱴᱟ᱾ ᱢᱟ ᱞᱟᱹᱭᱟᱹᱧ ᱢᱮ ᱫᱟᱫᱟ, ᱟᱢ ᱜᱮ ᱞᱟᱹᱭᱟᱹᱧ ᱢᱮ, ᱩᱱᱠᱩ ᱤᱧ ᱫᱚ ᱪᱮᱫ ᱛᱮᱞᱟᱧ ᱮᱢᱟ ᱠᱚᱣᱟ? ᱮᱭᱟ, ᱵᱟᱨ ᱛᱤ ᱛᱮ ᱵᱟᱨᱭᱟ ᱥᱤᱸᱡᱚ ᱦᱟᱞᱟᱝ ᱫᱚ ᱟᱞᱚᱢ ᱨᱤᱠᱟᱹᱭᱟ᱾ ᱫᱟᱫᱟ᱾ ᱮᱭᱟ, ᱵᱟᱨ ᱡᱟᱸᱜᱟ ᱛᱮ ᱵᱟᱨᱭᱟ ᱞᱟᱹᱣᱠᱟᱹ ᱨᱮ ᱫᱮᱡᱚᱜ ᱟᱞᱚᱢ ᱠᱩᱨᱩᱢᱩᱴᱩᱭᱟ᱾ ᱫᱟᱫᱟ᱾ ᱫᱟᱫᱟ᱾ ᱮᱭᱟ, ᱥᱟᱹᱨᱤ ᱥᱟᱨᱱᱟ ᱵᱟᱨ ᱦᱚᱲ ᱛᱮ ᱚᱸᱰᱮ ᱫᱤᱞᱞᱤ ᱫᱚᱨᱵᱟᱨ ᱵᱟᱢ ᱪᱟᱞᱟᱣ ᱠᱚᱜᱼᱟ᱾ ᱮᱭᱟ, ᱥᱟᱹᱨᱤ ᱥᱟᱨᱱᱟ ᱵᱟᱨ ᱦᱚᱲ ᱛᱮ ᱚᱸᱰᱮ ᱥᱚᱝᱵᱤᱫᱷᱟᱱ ᱨᱮᱱᱟᱜ ᱩᱥᱩᱞ ᱯᱤᱸᱰᱟᱹ ᱨᱮᱫᱚ ᱵᱟᱢ ᱫᱮᱡ ᱠᱚᱜᱼᱟ᱾ ᱫᱟᱫᱟ᱾ ᱮᱭᱟ ᱵᱚᱠᱚᱧ, ᱟᱢ ᱛᱮ ᱟᱢ ᱩᱭᱦᱟᱹᱨ ᱢᱮ, ᱞᱟᱦᱟ ᱛᱟᱭᱚᱢ ᱵᱩᱡᱽ ᱢᱮ᱾ ᱚᱠᱚᱭ ᱟᱛᱮ, ᱮᱭᱟ, ᱚᱠᱚᱭ ᱟᱛᱮ ᱚᱱᱟ ᱥᱚᱝᱵᱤᱫᱷᱟᱱ ᱨᱮᱱᱟᱜ ᱩᱥᱩᱞ ᱯᱤᱸᱰᱟᱹ ᱨᱮᱢ ᱫᱮᱡ ᱞᱮᱱᱠᱷᱟᱱ ᱟᱢᱨᱮᱱ ᱯᱚᱝᱯᱚᱝᱲᱟ, ᱮᱭᱟ, ᱟᱢᱨᱮᱱ ᱠᱷᱮᱨᱣᱟᱞ ᱵᱤᱨᱟᱹᱫᱟᱹᱞᱤ ᱦᱮᱸᱥᱮᱡ ᱥᱮᱠᱨᱮᱡ ᱡᱤᱭᱚᱱ ᱠᱚ ᱠᱷᱟᱸᱰᱟᱣ ᱫᱟᱲᱮᱭᱟᱜᱼᱟ᱾ ᱮᱭᱟ, ᱱᱚᱣᱟ ᱥᱚᱥᱱᱚᱜ ᱡᱩᱜᱽ ᱨᱮᱱ ᱥᱟᱱᱛᱟᱲ ᱦᱚᱯᱚᱱ ᱠᱚ᱾ ᱦᱮᱸᱭᱟ ᱵᱚᱠᱚᱧ, ᱛᱤᱦᱤᱧ ᱟᱵᱚ ᱥᱟᱱᱛᱟᱲ ᱦᱚᱯᱚᱱ ᱠᱚ ᱟᱹᱰᱤ ᱢᱩᱦᱤᱢ ᱚᱠᱛᱚ ᱨᱮᱵᱚᱱ ᱥᱮᱴᱮᱨ ᱟᱠᱟᱱᱟ᱾ ᱫᱟᱫᱟ᱾ ᱟᱵᱚᱣᱟᱜ ᱚᱠᱟ ᱵᱷᱟᱠᱨᱟ ᱡᱩᱲᱩ ᱛᱟᱦᱮᱸ ᱠᱟᱱᱟ, ᱮᱭᱟ, ᱚᱱᱟ ᱫᱚ ᱛᱤᱦᱤᱧ ᱞᱤᱞᱟᱹ ᱢᱚᱦᱚᱨ ᱨᱮ ᱪᱟᱪᱳ ᱟᱠᱟᱱᱟ᱾ ᱫᱟᱫᱟ᱾ ᱦᱮᱸ, ᱟᱵᱚ ᱠᱚ ᱞᱤᱞᱟᱹ ᱢᱚᱦᱚᱨ ᱨᱮ ᱪᱟᱪᱳ ᱟᱠᱟᱱᱟ᱾ ᱟᱵᱚ ᱥᱟᱱᱛᱟᱲ ᱦᱚᱯᱚᱱ ST, ᱟᱹᱫᱤᱵᱟᱹᱥᱤ, ᱩᱯᱚᱡᱟᱹᱛᱤ ᱥᱮ ᱡᱚᱱᱚᱡᱟᱹᱛᱤ ᱨᱮᱠᱚ ᱞᱮᱠᱷᱟ ᱢᱮᱥᱟᱭᱮᱫ ᱵᱚᱱᱟ᱾ ᱫᱟᱫᱟ᱾ ᱮᱭᱟ, ᱯᱷᱮᱠ ᱥᱟᱨᱴᱤᱯᱷᱤᱠᱮᱴ ᱛᱮᱠᱚ ᱪᱟᱹᱠᱨᱤᱜ ᱠᱟᱱᱟ᱾ ᱮᱭᱟ, ᱠᱩᱲᱵᱤ ᱠᱚ STᱜ ᱠᱟᱱᱟ᱾ ᱟᱵᱚ ᱥᱟᱱᱛᱟᱲ ᱫᱚᱵᱚᱱ ᱟᱫᱚᱜ ᱠᱟᱱᱟ᱾ ᱫᱟᱫᱟ᱾ ᱦᱮᱸ, ᱟᱵᱚ ᱠᱚ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱯᱚᱱᱚᱛ ᱨᱮᱱ ᱥᱟᱱᱟᱢ ᱥᱟᱱᱛᱟᱲ ᱜᱮᱵᱚᱱ ᱵᱟᱲᱟᱭᱟ᱾ ᱮᱭᱟ, ᱟᱡᱚᱫᱤᱭᱟᱹ ᱵᱩᱨᱩ ᱥᱮᱸᱫᱽᱨᱟ ᱫᱚ ᱢᱤᱫᱩᱱ ᱫᱩᱲᱩᱵ ᱫᱚ ᱟᱵᱚᱣᱟᱜ ᱥᱮᱨᱣᱟ, ᱟᱵᱚᱣᱟᱜ ᱥᱟᱶᱛᱟ ᱨᱮᱱᱟᱜ ᱟᱹᱰᱤ ᱢᱟᱨᱟᱝ ᱜᱚᱨᱚᱵᱟᱱ ᱠᱟᱛᱷᱟ ᱠᱟᱱᱟ, ᱭᱟ ᱵᱚᱠᱚᱧ᱾ ᱟᱯᱮ ᱚᱠᱛᱚ ᱫᱚ ᱟᱨ 5 ᱢᱤᱱᱤᱴ᱾ ᱥᱩᱛᱟᱹᱱ ᱴᱟᱺᱰᱤ ᱵᱤᱦᱟᱨ, ᱵᱮᱝᱜᱚᱞ, ᱟᱥᱟᱢ, ᱩᱲᱤᱥᱥᱟ ᱯᱚᱱᱚᱛ ᱨᱮ ᱥᱮᱸᱫᱽᱨᱟ ᱥᱤᱠᱟᱹᱨᱤᱭᱟᱹ ᱵᱚᱭᱦᱟ ᱠᱚᱠᱚ ᱦᱤᱡᱩᱜᱼᱟ᱾ ᱮᱭᱟ, ᱢᱟᱹᱱᱟᱱ ᱯᱮᱲᱟ ᱠᱚᱠᱚ ᱦᱤᱡᱩᱜᱼᱟ, ᱱᱮᱣᱛᱟᱣᱟᱱ ᱯᱮᱲᱟ ᱠᱚᱠᱚ ᱦᱤᱡᱩᱜᱼᱟ᱾ ᱩᱱᱠᱩ ᱥᱟᱶ ᱫᱩᱲᱩᱵ ᱯᱟᱱᱛᱮ ᱠᱟᱛᱮ ᱞᱟᱭ ᱞᱟᱠᱪᱟᱨ ᱦᱚᱠ ᱟᱹᱭᱫᱟᱹᱨ ᱨᱮᱱᱟᱜ ᱠᱟᱛᱷᱟ ᱠᱚ ᱜᱟᱯᱟᱞ ᱢᱟᱨᱟᱜ ᱠᱟᱱ ᱛᱟᱦᱮᱸ ᱠᱟᱱᱟ᱾ ᱢᱮᱱᱠᱷᱟᱱ ᱚᱱᱟ ᱩᱞ ᱵᱟᱜᱟᱱ, ᱵᱟᱹᱨᱩ ᱵᱟᱜᱟᱱ, ᱢᱩᱠᱛᱚ ᱢᱚᱧᱪᱚ, ᱥᱩᱛᱟᱹᱱ ᱴᱟᱺᱰᱤ ᱱᱟᱯᱟᱭ ᱫᱚᱦᱚ ᱨᱮᱱᱟᱜ ᱵᱟᱝ ᱠᱩᱨᱩᱢᱩᱴᱩ ᱠᱟᱛᱮ ᱥᱚᱨᱠᱟᱨ ᱵᱟᱦᱟᱫᱩᱨ ᱮᱭᱟ ᱱᱤᱞᱟᱹᱢ ᱨᱮᱱᱟᱜ ᱠᱩᱨᱩᱢᱩᱴᱩ ᱟᱠᱟᱫᱟ᱾ ᱦᱮᱸ, ᱟᱵᱚ ᱠᱚ ᱱᱤᱞᱟᱹᱢ ᱨᱮᱱᱟᱜ ᱠᱩᱨᱩᱢᱩᱴᱩ ᱟᱠᱟᱫᱟ᱾ ᱚᱱᱟ ᱟᱡᱚᱫᱤᱭᱟᱹ ᱵᱩᱨᱩ ᱪᱮᱛᱟᱱ ᱨᱮ ST ᱟᱹᱫᱤᱵᱟᱹᱥᱤ ᱥᱟᱱᱛᱟᱲ ᱦᱚᱯᱚᱱ ᱠᱚ ᱢᱮᱱᱟᱜ ᱠᱚᱫᱚ, ᱮᱭᱟ ᱱᱟᱯᱟᱭ ᱫᱚᱦᱚ ᱨᱮᱱᱟᱜ ᱵᱟᱝ ᱠᱩᱨᱩᱢᱩᱴᱩ ᱠᱟᱛᱮ ᱟᱯᱟᱨ ᱰᱮᱢ, ᱞᱳᱣᱟᱨ ᱰᱮᱢ ᱞᱮᱠᱟ ᱦᱟᱭᱰᱨᱳᱞᱤᱠ ᱯᱟᱣᱟᱨ ᱯᱨᱚᱡᱮᱠᱴ ᱵᱮᱱᱟᱣ ᱞᱟᱹᱜᱤᱫ ᱛᱮ ᱮᱭᱟ ᱫᱷᱩᱢ ᱠᱚᱢᱮ ᱪᱷᱩᱴᱟᱹᱣ ᱟᱠᱟᱱᱟ᱾ ᱵᱮᱴᱟ᱾ ᱚᱱᱟ ᱟᱡᱚᱫᱤᱭᱟᱹ ᱵᱩᱨᱩ ᱪᱮᱛᱟᱱ ᱨᱮ ST ᱟᱹᱫᱤᱵᱟᱹᱥᱤ ᱥᱟᱱᱛᱟᱲ ᱦᱚᱯᱚᱱ ᱠᱚ ᱮᱭᱟ ᱞᱟᱜᱟ ᱴᱤᱜᱞᱟᱹᱣ ᱞᱟᱹᱜᱤᱫ ᱮ ᱠᱩᱨᱩᱢᱩᱴᱩ ᱟᱠᱟᱫᱟ᱾ ᱵᱮᱴᱟ᱾ ᱦᱮᱸ, ᱟᱵᱚ ᱠᱚ ᱞᱟᱜᱟ ᱴᱤᱜᱞᱟᱹᱣ ᱞᱟᱹᱜᱤᱫ ᱮ ᱠᱩᱨᱩᱢᱩᱴᱩ ᱟᱠᱟᱫᱟ᱾ ᱰᱚᱠᱴᱚᱨ ᱵᱤ ᱟᱨ ᱟᱢᱵᱮᱫᱠᱚᱨ ᱚᱠᱟᱭ ᱛᱚᱞ ᱚᱞ ᱦᱚᱴᱚ ᱞᱮᱫᱟ, ᱟᱵᱚ ᱥᱟᱱᱛᱟᱲ ᱦᱚᱯᱚᱱ ᱠᱚ ᱞᱟᱹᱜᱤᱫ ᱚᱠᱟ ᱥᱚᱝᱵᱤᱫᱷᱟᱱ ᱟᱹᱭᱤᱱ ᱮ ᱛᱮᱭᱟᱨ ᱦᱚᱴᱚ ᱞᱮᱫᱟ, ᱚᱱᱟ ᱥᱚᱝᱵᱤᱫᱷᱟᱱ ᱟᱹᱭᱤᱱ ᱟᱛᱟᱨ ᱛᱚᱨᱚᱡ ᱠᱷᱟᱹᱛᱤᱨ ᱥᱚᱨᱠᱟᱨ ᱵᱟᱦᱟᱫᱩᱨ ᱟᱯᱱᱟᱨ ᱠᱩᱥᱤ ᱨᱟᱡᱽᱟᱹᱨᱤ, ᱢᱚᱱ ᱠᱩᱥᱤ ᱥᱤᱭᱟᱹᱡᱟᱹᱨᱤ ᱪᱟᱞᱟᱣ ᱮᱫᱟ᱾ ᱢᱚᱱ ᱠᱩᱥᱤ ᱥᱤᱭᱟᱹᱡᱟᱹᱨᱤ᱾ ᱢᱚᱱ ᱠᱩᱥᱤ ᱥᱤᱭᱟᱹᱡᱟᱹᱨᱤ ᱪᱟᱞᱟᱣ ᱮᱫᱟ᱾ ᱱᱚᱝᱠᱟ ᱜᱮ ᱡᱩᱫᱤ ᱛᱤᱦᱤᱧ ᱱᱚᱰᱮ ᱠᱷᱚᱱ ᱠᱚ ᱞᱟᱜᱟᱣ ᱵᱚᱱᱟ, ᱜᱟᱯᱟ ᱦᱟᱸᱰᱮ ᱠᱷᱚᱱ ᱠᱚ ᱞᱟᱜᱟᱣ ᱵᱚᱱᱟ, ᱟᱵᱚ ᱥᱟᱱᱛᱟᱲ ᱪᱟᱞᱟᱜ ᱟᱵᱚᱱ ᱚᱠᱟᱛᱮ? ᱢᱮᱱᱠᱷᱟᱱ ᱵᱟᱝ! ᱚᱠᱟᱛᱮ ᱦᱚᱸ ᱵᱟᱝ ᱵᱚᱱ ᱪᱟᱞᱟᱜᱼᱟ᱾ ᱥᱟᱱᱟᱢ ᱥᱟᱱᱛᱟᱲ ᱡᱩᱢᱤᱫ ᱠᱟᱛᱮ ᱞᱟᱦᱟ ᱪᱟᱞᱟᱜ ᱟᱵᱚᱱ, ᱜᱟᱨᱡᱟᱣ ᱟᱛᱮ ᱵᱚᱱ ᱞᱟᱹᱭᱟ, ᱟᱞᱮᱭᱟᱜ ᱫᱤᱥᱚᱢ, ᱟᱞᱮᱭᱟᱜ ᱨᱟᱡᱽ᱾ ᱦᱮᱸ, ᱟᱵᱚ ᱠᱚ ᱩᱭᱦᱟᱹᱨ ᱯᱮ, ᱥᱮᱫᱟᱭ ᱵᱤᱨ ᱵᱟᱱᱴᱟ ᱵᱟᱵᱟ ᱛᱤᱞᱠᱟᱹ, ᱥᱤᱫᱩ ᱵᱩᱱᱩ, ᱪᱟᱸᱫᱽ ᱵᱷᱟᱭᱨᱳ ᱠᱚᱣᱟᱜ ᱠᱟᱛᱷᱟ᱾ ᱟᱠᱚᱣᱟᱜ ᱡᱟᱸᱜᱟ ᱛᱮ ᱛᱤᱸᱜᱩ ᱠᱮᱴᱮᱡ ᱠᱟᱛᱮ ᱠᱚ ᱞᱟᱹᱲᱦᱟᱹᱭ ᱞᱮᱫᱟ᱾ ᱞᱟᱹᱲᱦᱟᱹᱭ ᱞᱮᱫᱟ ᱠᱚ ᱱᱚᱣᱟ ᱫᱤᱥᱚᱢ ᱞᱟᱹᱜᱤᱫ᱾ ᱞᱟᱹᱲᱦᱟᱹᱭ ᱞᱮᱫᱟ ᱠᱚ ᱦᱟᱥᱟ ᱠᱷᱟᱡᱽᱱᱟ ᱞᱟᱹᱜᱤᱫ᱾ ᱞᱟᱹᱲᱦᱟᱹᱭ ᱞᱮᱫᱟ ᱠᱚ ᱟᱭᱩ ᱠᱚᱣᱟᱜ ᱤᱡᱽᱡᱚᱛ ᱵᱟᱧᱪᱟᱜ ᱞᱟᱹᱜᱤᱫ᱾ ᱵᱮᱴᱟ᱾ ᱱᱤᱛᱚᱜ ᱟᱵᱚ ᱞᱟᱹᱲᱦᱟᱹᱭ ᱦᱩᱭᱩᱜ ᱛᱟᱵᱚᱱᱟ᱾ ᱱᱤᱛᱚᱜ ᱫᱚᱵᱚᱱ ᱟᱹᱠᱤᱞ ᱠᱟᱱᱟ᱾ ᱠᱟᱜᱚᱡᱽ ᱠᱚᱞᱚᱢ ᱰᱚᱜᱽ ᱛᱮᱵᱚᱱ ᱞᱟᱹᱲᱦᱟᱹᱭᱟ᱾ ᱚᱱᱟᱛᱮ ᱡᱩᱫᱤ ᱵᱟᱝ ᱦᱩᱭᱩᱜᱼᱟ, ᱮᱱᱛᱮ ᱠᱷᱟᱱ ᱟᱵᱚᱣᱟᱜ ᱥᱟᱯᱟᱵ ᱛᱤ ᱢᱮᱱᱟᱜ ᱜᱮᱭᱟ, ᱟᱜᱼᱥᱟᱨ ᱠᱟᱹᱯᱤ᱾ ᱦᱮᱸ, ᱵᱚᱠᱚᱧ, ᱚᱱᱟᱛᱤᱧ ᱢᱮᱱᱫᱟ, ᱱᱚᱣᱟ ᱠᱚ ᱵᱟᱧᱪᱟᱣ ᱨᱩᱣᱟᱹᱲ ᱦᱩᱭᱩᱜ ᱠᱷᱟᱱ, ᱱᱚᱣᱟ ᱠᱚ ᱨᱚᱯᱷᱟ ᱨᱩᱣᱟᱹᱲ ᱦᱩᱭᱩᱜ ᱠᱷᱟᱱ, ᱥᱟᱱᱟᱢ ᱥᱟᱱᱛᱟᱲ ᱡᱩᱢᱤᱫ ᱠᱟᱛᱮ ᱞᱟᱦᱟ ᱪᱟᱞᱟᱜ ᱦᱩᱭᱩᱜ ᱛᱟᱵᱚᱱᱟ, ᱞᱟᱹᱲᱦᱟᱹᱭ ᱦᱩᱭᱩᱜ ᱛᱟᱵᱚᱱᱟ᱾ ᱟᱵᱚᱣᱟᱜ ᱦᱚᱠ ᱟᱹᱭᱫᱟᱹᱨ ᱞᱟᱹᱜᱤᱫ ᱦᱩᱞ ᱦᱩᱭᱩᱜ ᱛᱟᱵᱚᱱᱟ, ᱦᱩᱞ᱾ ᱦᱮᱸ, ᱵᱚᱠᱚᱧ, ᱦᱩᱞ᱾ ᱛᱚᱵᱮ ᱟᱹᱱᱤᱡ ᱟᱵᱚᱣᱟᱜ ᱦᱚᱠ ᱟᱹᱭᱫᱟᱹᱨ ᱵᱚᱱ ᱧᱟᱢ ᱨᱩᱣᱟᱹᱲᱟ᱾ ᱛᱚᱵᱮ ᱟᱹᱱᱤᱡ ᱦᱮᱸᱥᱮᱡ ᱥᱮᱠᱨᱮ ᱡᱤᱭᱚᱱ ᱵᱚᱱ ᱠᱷᱟᱸᱰᱟᱣ ᱫᱟᱲᱮᱭᱟᱜᱼᱟ ᱱᱚᱣᱟ ᱥᱚᱥᱱᱚᱜ ᱡᱩᱜᱽ ᱨᱮᱱ ᱥᱟᱱᱛᱟᱲ ᱦᱚᱯᱚᱱ ᱠᱚ᱾ ᱵᱮᱴᱟ, ᱵᱟᱵᱟ᱾ ᱤᱧ ᱨᱮᱱ ᱦᱚᱯᱚᱱ ᱢᱮᱱᱮᱫ ᱥᱟᱱᱛᱟᱲ ᱦᱚᱯᱚᱱ, ᱚᱠᱚᱭ ᱫᱚ ᱥᱟᱹᱨᱤ ᱫᱷᱚᱨᱚᱢ, ᱚᱠᱚᱭ ᱫᱚ ᱥᱟᱨᱱᱟ ᱫᱷᱚᱨᱚᱢ, ᱚᱠᱚᱭ ᱫᱚ ᱵᱤᱸᱫᱤᱱ ᱫᱷᱚᱨᱚᱢ ᱠᱚ ᱠᱷᱚᱡᱽ ᱠᱟᱱᱟ᱾ ᱢᱮᱱᱠᱷᱟᱱ ᱨᱟᱡᱽᱟᱹᱨᱤ ᱥᱚᱨᱠᱟᱨ ᱚᱠᱟᱴᱟᱜ ᱫᱷᱚᱨᱚᱢ ᱠᱚᱞᱚᱢ ᱠᱳᱰ ᱮ ᱮᱢᱟ ᱵᱚᱱᱟ? ᱤᱧ ᱨᱮᱱ ᱦᱚᱯᱚᱱ ᱢᱮᱱᱮᱫ ᱥᱟᱱᱛᱟᱲ ᱦᱚᱯᱚᱱ, ᱢᱟᱹᱡᱷᱤ ᱵᱚᱫᱚᱞ ᱠᱟᱛᱮ ᱥᱮᱸᱜᱮᱞ ᱢᱟᱹᱡᱷᱤ ᱠᱚ ᱵᱮᱱᱟᱣᱮᱫ ᱠᱚᱣᱟ᱾ ᱦᱟᱺᱰᱤ ᱵᱚᱫᱚᱞ ᱛᱮ ᱵᱮᱨᱮᱞ ᱫᱟᱜ ᱛᱮᱠᱚ ᱵᱚᱸᱜᱟᱭᱮᱫᱟ᱾ ᱵᱟᱵᱟ᱾ ᱦᱮᱸ ᱵᱮᱴᱟ, ᱦᱮᱸ᱾ ᱤᱧ ᱨᱮᱱ ᱦᱚᱯᱚᱱ ᱢᱮᱱᱮᱫ ᱥᱟᱱᱛᱟᱲ ᱦᱚᱯᱚᱱ, ᱜᱩᱨᱩ ᱜᱚᱢᱠᱮᱭᱟᱜ ᱛᱮᱭᱟᱨ, ᱜᱩᱨᱩ ᱜᱚᱢᱠᱮᱭᱟᱜ ᱥᱤᱨᱡᱚᱱ ᱚᱞᱪᱤᱠᱤ ᱞᱤᱯᱤ ᱵᱟᱹᱜᱤ ᱠᱟᱛᱮ ᱫᱮᱵᱽᱱᱟᱜᱚᱨᱤ ᱞᱤᱯᱤ ᱠᱚ ᱠᱷᱚᱡᱚᱜ ᱠᱟᱱᱟ᱾ ᱵᱟᱵᱟ᱾ ᱦᱮᱸ ᱵᱮᱴᱟ, ᱦᱮᱸ᱾ ᱛᱤᱦᱤᱧ ᱥᱟᱥᱟᱝ ᱫᱟᱲᱤ ᱢᱟᱹᱡᱷᱤ ᱠᱚ ᱯᱟᱨᱜᱟᱱᱟ ᱠᱚ ᱢᱮᱱᱟᱜ ᱠᱚ ᱠᱷᱟᱹᱛᱤᱨ ᱢᱟᱹᱡᱷᱤ ᱟᱹᱨᱤ ᱥᱤᱥᱴᱮᱢ ᱨᱤᱦᱤᱴ ᱢᱮᱱᱟᱜᱼᱟ᱾ ᱵᱟᱵᱟ᱾ ᱢᱟᱹᱡᱷᱤ ᱟᱹᱨᱤ ᱥᱤᱥᱴᱮᱢ ᱨᱤᱦᱤᱴ ᱢᱮᱱᱟᱜ ᱠᱷᱟᱹᱛᱤᱨ ᱟᱛᱳ ᱚᱲᱟᱜ ᱱᱟᱯᱟᱭ ᱢᱮᱱᱟᱜ ᱟᱠᱟᱫᱟ᱾ ᱵᱟᱵᱟ᱾ ᱢᱟᱹᱡᱷᱤ ᱟᱹᱨᱤ ᱥᱤᱥᱴᱮᱢ ᱴᱮᱠᱟᱣ ᱢᱮᱱᱟᱜ ᱠᱷᱟᱹᱛᱤᱨ ᱛᱤᱦᱤᱧ ᱟᱛᱳ ᱚᱲᱟᱜ ᱨᱮ ᱵᱟᱹᱲᱤᱡ ᱚᱨᱥᱚᱝ ᱴᱮᱠᱟᱣ ᱢᱮᱱᱟᱜ ᱟᱠᱟᱫᱟ᱾ ᱵᱟᱵᱟ᱾ ᱞᱟᱭ ᱞᱟᱠᱪᱟᱨ ᱡᱤᱭᱟᱹᱲ ᱢᱮᱱᱟᱜ ᱟᱠᱟᱫᱟ᱾ ᱵᱟᱵᱟ᱾ ᱚᱱᱟ ᱛᱮᱜᱮ ᱛᱚ ᱵᱮᱴᱟ, ᱛᱤᱦᱤᱧ ᱥᱟᱱᱛᱟᱲ ᱵᱟᱠᱷᱳᱞ ᱨᱮ ᱥᱟᱰᱮ ᱠᱟᱱ ᱜᱮᱭᱟ ᱨᱟᱲᱟᱝ ᱨᱟᱲᱟᱝ ᱛᱩᱢᱫᱟᱜ ᱴᱟᱢᱟᱠ ᱛᱤᱨᱭᱳ ᱵᱟᱱᱟᱢ᱾ ᱦᱮ ᱵᱚᱛᱚᱨ ᱜᱮ ᱦᱩᱞᱪᱩᱞ, ᱟᱛᱳ ᱫᱤᱥᱚᱢ ᱜᱚᱴᱟ ᱫᱩᱞ ᱫᱩᱞ, ᱯᱟᱫᱷᱟᱲ ᱥᱟᱫᱚᱢ ᱞᱮᱠᱟ ᱠᱩᱞᱦᱤ ᱠᱩᱞᱦᱤ ᱛᱮ ᱪᱷᱟᱯᱚᱞᱮ ᱠᱷᱟᱢᱥᱟᱣ ᱵᱟᱲᱟᱭ ᱠᱟᱱ ᱜᱮᱭᱟ᱾ ᱵᱟᱵᱟ᱾ ᱫᱤᱞᱜᱟᱢ ᱫᱟᱞᱜᱟᱢ ᱵᱟᱲᱜᱮ ᱵᱟᱲᱜᱮ ᱛᱮ ᱪᱷᱟᱯᱚᱞᱮ ᱫᱟᱨᱟᱭ ᱠᱟᱱᱟ᱾ ᱵᱟᱵᱟ᱾ ᱥᱚᱱᱛᱚᱨᱚᱜ ᱯᱮ ᱦᱳ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱟᱹᱡᱷᱤ ᱯᱟᱨᱜᱟᱱᱟ ᱠᱚ᱾ ᱵᱟᱵᱟ᱾ ᱥᱚᱱᱛᱚᱨᱚᱜ ᱯᱮ ᱦᱳ, ST ᱟᱹᱫᱤᱵᱟᱹᱥᱤ ᱫᱤᱥᱚᱢ ᱡᱟᱠᱟᱛ ᱦᱚᱲ ᱠᱚ᱾ ᱥᱚᱱᱛᱚᱨᱚᱜ ᱯᱮ ᱦᱳ, ᱥᱚᱥᱱᱚᱜ ᱡᱩᱜᱽ ᱨᱮᱱ ᱥᱟᱱᱛᱟᱲ ᱦᱚᱯᱚᱱ, ᱥᱚᱥᱱᱚᱜ ᱡᱩᱜᱽ ᱨᱮᱱ ᱥᱟᱱᱛᱟᱲ ᱦᱚᱯᱚᱱ, ᱥᱚᱥᱱᱚᱜ ᱡᱩᱜᱽ ᱨᱮᱱ ᱥᱟᱱᱛᱟᱲ ᱦᱚᱯᱚᱱ᱾ ᱠᱚᱭᱰᱟ ᱵᱟᱫᱚᱞᱤ ᱜᱟᱲ ᱠᱷᱚᱱ ᱠᱚ ᱞᱟᱜᱟ ᱞᱮᱫ ᱢᱮ᱾ ᱱᱤᱛᱚᱜ ᱵᱤᱦᱟᱨ, ᱵᱮᱝᱜᱚᱞ, ᱟᱥᱟᱢ, ᱩᱲᱤᱥᱥᱟ ᱠᱷᱚᱱ ᱠᱚ ᱞᱟᱜᱟ ᱢᱮ᱾ ᱟᱹᱫᱤᱵᱟᱹᱥᱤ ᱟᱹᱫᱤᱢ ᱡᱟᱹᱛᱤ ᱞᱮᱠᱷᱟ ᱢᱮᱥᱟᱭᱮᱫ ᱢᱮ ᱠᱚ ᱦᱤᱱᱫᱩ ᱡᱟᱹᱛᱤ᱾ ᱪᱟᱯᱚ ᱡᱩᱞᱩ ᱛᱮᱠᱚ ᱵᱚᱫᱟᱣᱮᱫ ᱢᱮ᱾ ᱯᱟᱠᱨᱟ ᱡᱩᱲᱩ ᱫᱚᱠᱚ ᱮᱲᱮᱭᱮᱫ ᱢᱮ᱾ ᱡᱩᱢᱤᱫ ᱠᱟᱛᱮ ᱞᱟᱹᱲᱦᱟᱹᱭ ᱵᱮᱜᱚᱨ ᱵᱟᱵᱚᱱ ᱧᱟᱢᱟ ᱦᱚᱠ ᱛᱮᱭᱟᱜ ᱚᱠᱛᱚ ᱫᱚ ᱢᱩᱪᱟᱹᱫ ᱟᱠᱟᱱᱟ᱾ ᱵᱟᱵᱚᱱ ᱧᱟᱢᱟ ᱦᱚᱠ ᱟᱹᱭᱫᱟᱹᱨ ᱫᱚ᱾ ᱢᱟ ᱮᱱᱠᱷᱟᱱ ᱞᱤᱴᱟᱹ ᱜᱚᱸᱥᱟᱭ ᱜᱟᱭᱟᱱ ᱢᱚᱦᱚᱞ ᱯᱟᱦᱴᱟ ᱠᱷᱚᱱᱟᱜ ᱡᱟᱦᱟᱸ ᱦᱩᱰᱤᱧ ᱜᱟᱭᱟᱱ ᱞᱮ ᱩᱫᱩᱜ ᱥᱚᱫᱚᱨ ᱠᱮᱫᱟ, ᱚᱱᱟ ᱫᱚ